ᱠᱷᱩᱞᱟᱢ ᱠᱷᱩᱞᱟ ᱪᱮᱞᱮᱧᱡᱽ ᱵᱚᱱ ᱫᱚᱦᱚᱭᱟ ᱡᱮ ᱡᱩᱫᱤ ᱡᱟᱦᱟᱸᱭ ᱯᱟᱨᱴᱤᱭᱟᱜ ᱚᱠᱟ ᱛᱤᱱᱟᱹᱜ ᱛᱟᱠᱚ ᱮᱢ ᱦᱚᱪᱚᱱᱟ ᱠᱚ ᱥᱴᱮᱢᱯ ᱯᱮᱯᱟᱨ ᱨᱮ, ᱛᱟᱦᱚᱞᱮ ᱟᱞᱮ ᱥᱚᱢᱚᱥᱛᱚ ᱡᱚᱱᱚᱜᱚᱱ ᱩᱱᱤ ᱠᱮᱱᱰᱤᱰᱮᱴ ᱡᱤᱛᱟᱹᱣ ᱨᱮᱱᱟᱜ ᱞᱮ ᱮᱢᱟᱣ ᱠᱚᱣᱟ᱾ ᱢᱮᱱᱠᱷᱟᱱ ᱱᱚᱣᱟ ᱵᱟᱠᱚ ᱫᱟᱲᱮᱭᱟᱜᱼᱟ᱾ ᱱᱚᱣᱟ ᱠᱟᱱᱟ ᱟᱵᱚᱣᱟᱜ ᱯᱞᱟᱥ ᱯᱚᱭᱮᱱᱴ᱾ ᱥᱴᱮᱢᱯ ᱯᱮᱯᱟᱨ ᱱᱚᱝᱠᱟᱱᱟᱜ ᱢᱤᱫᱴᱮᱱ ᱜᱩᱨᱩᱛᱛᱚᱯᱩᱨᱱᱚ ᱥᱚᱨᱠᱟᱨᱤ ᱫᱚᱞᱤᱞ ᱠᱟᱱᱟ, ᱥᱚᱨᱠᱟᱨᱤ ᱢᱤᱫᱴᱮᱱ ᱠᱟᱜᱚᱡᱽ ᱠᱟᱱᱟ, ᱡᱟᱦᱟᱸ ᱪᱮᱛᱟᱱ ᱨᱮ ᱚᱞ ᱟᱠᱟᱱ ᱮᱵᱚᱝ ᱡᱟᱦᱟᱸᱭ ᱠᱚᱠᱚ ᱥᱳᱭ ᱥᱟᱠᱠᱷᱚᱨ ᱟᱠᱟᱫ, ᱩᱱᱠᱩ ᱠᱤᱱᱛᱩ ᱚᱱᱟ ᱡᱤᱱᱤᱥ ᱵᱟᱝ ᱠᱚ ᱠᱟᱲᱜᱩ ᱫᱟᱲᱮᱭᱟᱜᱼᱟ᱾ ᱡᱩᱫᱤ ᱠᱚ ᱠᱟᱲᱜᱩᱭᱟ, 7 ᱵᱚᱪᱷᱚᱨ ᱨᱮᱱᱟᱜ ᱡᱮᱞ ᱦᱩᱭᱩᱜ ᱛᱟᱠᱚᱣᱟ᱾ ᱚᱱᱟ ᱠᱟᱨᱚᱱ ᱛᱮᱜᱮ ᱵᱤᱥᱥᱚᱥᱛᱚ, ᱢᱟᱱᱮ ᱯᱟᱹᱛᱭᱟᱹᱣ ᱡᱳᱜᱽᱜᱚ ᱠᱤᱨᱤᱧ ᱟᱹᱠᱷᱨᱤᱧ ᱠᱷᱚᱱ ᱮᱛᱚᱦᱚᱵ ᱠᱟᱛᱮ ᱡᱟᱭᱜᱟ ᱡᱚᱢᱤ, ᱞᱟᱹᱴᱩ ᱞᱟᱹᱴᱩ ᱵᱟᱲᱤ ᱜᱟᱹᱲᱤ, ᱚᱱᱟ ᱥᱴᱮᱢᱯ ᱯᱮᱯᱟᱨ ᱪᱮᱛᱟᱱ ᱨᱮᱠᱚ ᱠᱚᱨᱟᱣᱟ᱾ ᱠᱟᱨᱚᱱ ᱚᱱᱟ ᱨᱮ ᱚᱞ ᱟᱠᱟᱱ ᱡᱤᱱᱤᱥ ᱫᱚ ᱟᱨ ᱚᱠᱚᱭ ᱡᱮᱠᱚ ᱥᱳᱭ ᱥᱟᱠᱠᱷᱚᱨ ᱠᱟᱜ, ᱩᱱᱠᱩ ᱡᱩᱫᱤ ᱠᱚ ᱠᱟᱲᱜᱩᱭᱟ, ᱛᱟᱦᱚᱞᱮ 7 ᱵᱚᱪᱷᱚᱨ ᱫᱷᱚᱨᱮ ᱡᱮᱞ ᱨᱮ ᱪᱟᱞᱟᱜ ᱞᱟᱜᱟᱣ᱾ ᱤᱱᱟᱹᱜ ᱜᱩᱨᱩᱛᱛᱚᱯᱩᱨᱱᱚ ᱡᱤᱱᱤᱥ ᱠᱟᱱᱟ ᱱᱚᱣᱟ ᱥᱴᱮᱢᱯ ᱯᱮᱯᱟᱨ᱾ ᱚᱱᱟ ᱠᱟᱨᱚᱱ ᱛᱮᱜᱮ ᱚᱱᱟ ᱥᱴᱮᱢᱯ ᱯᱮᱯᱟᱨ ᱥᱮ ᱫᱚᱞᱤᱞ ᱨᱮᱜᱮ ᱡᱚᱢᱤ ᱡᱟᱭᱜᱟ ᱨᱮᱱᱟᱜ ᱠᱤᱨᱤᱧ ᱟᱹᱠᱷᱨᱤᱧ ᱨᱮᱱᱟᱜ ᱡᱤᱱᱤᱥ ᱠᱚ ᱚᱞᱟ, ᱠᱟᱨᱚᱱ ᱚᱱᱟ ᱟᱹᱰᱤ ᱵᱤᱥᱥᱚᱥᱛᱚ ᱡᱳᱜᱽᱜᱚ ᱠᱟᱜᱚᱡᱽ ᱠᱟᱱᱟ᱾ ᱛᱚ ᱱᱚᱜᱼᱚ ᱱᱚᱣᱟ ᱥᱴᱮᱢᱯ ᱯᱮᱯᱟᱨ ᱢᱟᱫᱽᱫᱷᱚᱢ ᱛᱮ ᱟᱵᱚ ᱡᱚᱱᱚᱜᱚᱱ ᱟᱵᱚ ᱟᱯᱨᱟᱱ 5 ᱵᱚᱪᱷᱚᱨ ᱥᱮᱵᱟ ᱠᱚᱨᱮᱱᱟᱜ ᱡᱚᱠᱷᱚᱱ ᱚᱝᱜᱤᱠᱟᱨ ᱟᱨ ᱯᱨᱚᱛᱤᱜᱽᱜᱟ ᱵᱚᱱ ᱦᱟᱛᱟᱣ ᱮᱫᱟ, ᱛᱟᱦᱚᱞᱮ ᱟᱵᱚᱨᱮᱱ ᱡᱟᱦᱟᱸᱭ ᱜᱮ ᱠᱮᱱᱰᱤᱰᱮᱴ ᱠᱟᱱᱟᱭ, ᱩᱱᱤ ᱦᱚᱸ ᱢᱤᱫᱴᱮᱱ ᱡᱚᱱᱚᱜᱚᱱᱟᱜ ᱠᱟᱛᱷᱟ 5 ᱵᱚᱪᱷᱚᱨ ᱫᱷᱚᱨᱮ ᱫᱷᱮᱭᱟᱱ ᱨᱮ ᱫᱚᱦᱚ ᱠᱟᱛᱮ ᱩᱱᱠᱩᱣᱟᱜ ᱦᱤᱛ ᱟᱨ ᱠᱚᱞᱭᱟᱱ ᱞᱟᱹᱜᱤᱫ ᱠᱟᱹᱢᱤ ᱨᱮᱱᱟᱜ ᱮ ᱠᱩᱨᱩᱢᱩᱴᱩᱭᱟ᱾ ᱫᱚᱥᱟᱨ ᱱᱚᱣᱟ ᱠᱟᱛᱷᱟ ᱞᱟᱹᱭ ᱠᱟᱛᱮ ᱤᱧᱤᱧ ᱢᱩᱪᱟᱹᱫᱟ᱾ ᱫᱚᱥᱟᱨ ᱤᱢᱯᱚᱨᱴᱮᱱᱴ ᱠᱟᱛᱷᱟ ᱫᱚ ᱱᱚᱣᱟ ᱠᱟᱱᱟ, ᱵᱚᱦᱩᱡᱚᱱ ᱢᱩᱠᱛᱤ ᱯᱟᱨᱴᱤ ᱡᱟᱦᱟᱸ ᱨᱩᱯᱨᱮᱠᱷᱟᱭ ᱛᱮᱭᱟᱨ ᱠᱟᱫᱟ, ᱚᱱᱟ ᱨᱩᱯᱨᱮᱠᱷᱟ ᱫᱚ ᱱᱚᱣᱟ, ᱟᱵᱚ ᱱᱚᱣᱟ ᱜᱨᱟᱢ ᱥᱚᱝᱥᱚᱫ ᱢᱟᱫᱽᱫᱷᱚᱢ ᱛᱮ ᱟᱜᱟᱢᱤ ᱫᱤᱱ ᱨᱮ ᱯᱚᱧᱪᱟᱭᱮᱛ ᱮᱞᱟᱠᱟ, ᱡᱮ ᱥᱚᱢᱚᱥᱛᱚ ᱮᱞᱟᱠᱟ ᱨᱮ ᱟᱵᱚᱨᱮᱱ ᱠᱮᱱᱰᱤᱰᱮᱴ, ᱩᱭᱱᱟᱨ ᱠᱮᱱᱰᱤᱰᱮᱴ ᱠᱚ ᱛᱟᱦᱮᱱᱟ, ᱚᱱᱟ ᱠᱚ ᱢᱚᱰᱮᱞ ᱯᱚᱧᱪᱟᱭᱮᱛ ᱨᱮᱱᱟᱜ ᱨᱩᱯᱨᱮᱠᱷᱟ ᱱᱤᱨᱢᱟᱱ ᱞᱟᱹᱜᱤᱫ ᱮ ᱱᱚᱣᱟ ᱜᱚᱴᱟᱭ ᱥᱟᱞᱟᱭ ᱦᱟᱛᱟᱣ ᱠᱟᱫᱟ᱾ ᱢᱚᱰᱮᱞ ᱯᱚᱧᱪᱟᱭᱮᱛ ᱟᱭᱢᱟ ᱦᱚᱲ ᱵᱟᱵᱚᱱ ᱟᱸᱡᱚᱢ ᱠᱟᱫᱟ᱾ ᱚᱱᱟ ᱢᱚᱰᱮᱞ ᱯᱚᱧᱪᱟᱭᱮᱛ ᱨᱮᱱᱟᱜ ᱫᱚ ᱠᱮᱨᱟᱞᱟ ᱨᱮ ᱢᱮᱱᱟᱜᱼᱟ᱾ ᱵᱷᱟᱨᱚᱛᱵᱚᱨᱥᱚ ᱵᱷᱤᱛᱨᱤ ᱨᱮ ᱠᱮᱨᱟᱞᱟ ᱢᱤᱫᱴᱮᱱ ᱨᱟᱡᱽᱡᱚ ᱠᱟᱱᱟ, ᱡᱟᱦᱟᱸ ᱨᱮᱫᱚ ᱢᱚᱰᱮᱞ ᱯᱚᱧᱪᱟᱭᱮᱛ ᱵᱮᱵᱚᱥᱛᱷᱟ ᱢᱮᱱᱟᱜᱼᱟ᱾ ᱢᱚᱰᱮᱞ ᱯᱚᱧᱪᱟᱭᱮᱛ ᱫᱚ ᱱᱚᱝᱠᱟᱱᱟᱜ ᱢᱤᱫᱴᱮᱱ ᱩᱱᱱᱚᱛᱚᱥᱤᱞ ᱯᱚᱧᱪᱟᱭᱮᱛ ᱮᱞᱟᱠᱟ ᱠᱟᱱᱟ, ᱡᱟᱦᱟᱸ ᱫᱚ ᱢᱤᱭᱩᱱᱤᱥᱤᱯᱟᱞᱤᱴᱤ ᱨᱮᱱᱟᱜ ᱢᱤᱫ ᱣᱟᱨᱰ ᱵᱟᱝ ᱛᱟᱦᱮᱱᱟ, ᱢᱤᱭᱩᱱᱤᱥᱤᱯᱟᱞᱤᱴᱤ ᱠᱷᱚᱱ ᱡᱟᱫᱟ ᱩᱱᱱᱚᱛᱚ, ᱚᱱᱠᱟᱱᱟᱜ ᱠᱚ ᱢᱮᱛᱟᱜᱼᱟ ᱢᱚᱰᱮᱞ ᱯᱚᱧᱪᱟᱭᱮᱛ᱾ ᱛᱚ ᱟᱵᱚ ᱡᱩᱫᱤ ᱱᱚᱣᱟ ᱜᱨᱟᱢ ᱥᱚᱝᱥᱚᱫ ᱢᱟᱫᱽᱫᱷᱚᱢ ᱛᱮ ᱡᱚᱱᱚᱜᱚᱱ ᱜᱮ ᱟᱠᱚᱣᱟᱜ ᱵᱷᱩᱛ ᱵᱷᱚᱵᱤᱥᱥᱚᱛ ᱱᱤᱨᱱᱚᱭ ᱨᱮᱱᱟᱜ ᱫᱟᱣ ᱟᱨ ᱫᱟᱲᱮ ᱵᱚᱱ ᱮᱢ ᱫᱟᱲᱮᱭᱟᱠᱚᱣᱟ, ᱛᱟᱦᱚᱞᱮ ᱚᱱᱟ ᱠᱚ ᱮᱞᱟᱠᱟ ᱟᱜᱟᱢᱤ 5 ᱵᱚᱪᱷᱚᱨ ᱯᱚᱨ ᱢᱚᱰᱮᱞ ᱯᱚᱧᱪᱟᱭᱮᱛ ᱨᱮᱱᱟᱜ ᱟᱠᱷᱟ ᱧᱟᱢ ᱞᱟᱹᱜᱤᱫ ᱛᱮ ᱵᱟᱫᱽᱫᱷᱚ ᱛᱟᱦᱮᱱᱟ᱾ ᱵᱚᱦᱩᱡᱚᱱ ᱢᱩᱠᱛᱤ ᱯᱟᱨᱴᱤᱭᱟᱜ ᱚᱱᱛᱚᱨᱜᱚᱛᱚ ᱢᱤᱫᱴᱮᱱ ᱯᱩᱱᱤᱭᱟᱨ ᱮᱞᱟᱠᱟ ᱠᱟᱱᱟ ᱥᱮ ᱡᱤᱛᱠᱟᱹᱨ ᱮᱞᱟᱠᱟ ᱠᱟᱱᱟ, ᱡᱟᱦᱟᱸ ᱫᱚ ᱪᱟᱞᱟᱣᱮᱱ 2018 ᱥᱟᱞ ᱨᱮᱱᱟᱜ ᱯᱚᱧᱪᱟᱭᱮᱛ ᱱᱤᱨᱵᱟᱪᱚᱱ ᱨᱮ ᱯᱚᱥᱪᱤᱢ ᱵᱟᱝᱞᱟ ᱨᱮ ᱯᱨᱚᱛᱷᱚᱢ ᱱᱚᱰᱮ ᱢᱤᱫᱴᱮᱱ ᱵᱚᱦᱩᱡᱚᱱ ᱢᱩᱠᱛᱤ ᱯᱟᱨᱴᱤ ᱨᱮᱱ ᱠᱮᱱᱰᱤᱰᱮᱴ ᱮ ᱡᱤᱛᱠᱟᱹᱨ ᱞᱮᱱᱟ᱾ ᱛᱚ ᱛᱚ ᱚᱱᱟ ᱢᱤᱫᱴᱮᱱ ᱳᱭᱛᱤᱦᱟᱥᱤᱠ ᱵᱤᱥᱚᱭ ᱠᱟᱱ ᱜᱮᱭᱟ᱾ ᱱᱚᱣᱟ ᱵᱟᱝᱞᱟ ᱨᱮᱱᱟᱜ ᱫᱷᱟᱹᱨᱛᱤ ᱨᱮ ᱯᱨᱚᱛᱷᱚᱢ ᱵᱚᱦᱩᱡᱚᱱ ᱢᱩᱠᱛᱤᱫᱟᱛᱟ ᱱᱚᱣᱟ ᱥᱨᱤᱠᱨᱤᱥᱱᱚᱯᱩᱨ ᱵᱩᱛᱷ ᱨᱮ ᱯᱨᱚᱛᱷᱚᱢᱮ ᱟᱵᱤᱨᱵᱷᱟᱵ ᱞᱮᱱᱟ ᱥᱮ ᱩᱯᱮᱞ ᱞᱮᱱᱟ᱾ ᱛᱚ ᱱᱚᱣᱟ ᱢᱤᱫᱴᱮᱱ ᱡᱤᱛᱠᱟᱹᱨ ᱵᱩᱛᱷ ᱠᱟᱱᱟ᱾ ᱛᱚ ᱱᱚᱣᱟ ᱡᱤᱛᱠᱟᱹᱨ ᱵᱩᱛᱷ ᱜᱮ ᱯᱩᱱᱚᱨᱟᱭ ᱟᱨᱦᱚᱸ ᱢᱚᱡᱽᱵᱩᱛᱤ ᱥᱟᱛ ᱱᱚᱰᱮᱱ ᱠᱚ ᱡᱟᱦᱟᱸᱭ ᱠᱟᱨᱭᱚᱠᱚᱨᱛᱟ ᱠᱚᱨᱢᱚᱠᱚᱨᱛᱟ ᱦᱮᱱᱟᱜ ᱠᱚ, ᱱᱩᱠᱩ ᱠᱟᱹᱢᱤ ᱨᱮᱱᱟᱜ ᱟᱵᱚᱥᱭᱚᱠᱛᱟ ᱡᱟᱹᱨᱩᱲ ᱢᱮᱱᱟᱜᱼᱟ, ᱡᱟᱛᱮ ᱠᱚᱨᱮ ᱟᱵᱚ ᱦᱤᱡᱩᱜ ᱠᱟᱱ ᱯᱚᱧᱪᱟᱭᱮᱛ ᱱᱤᱨᱵᱟᱪᱚᱱ ᱨᱮ, ᱡᱟᱦᱟᱸ ᱫᱚ ᱮᱯᱨᱤᱞ ᱢᱟᱥ ᱥᱮᱫ ᱦᱩᱭᱩᱜ ᱞᱟᱹᱜᱤᱫ ᱱᱟᱦᱟᱜ, ᱛᱚ ᱚᱱᱟᱨᱮ ᱟᱨᱦᱚᱸ ᱟᱹᱰᱤ ᱢᱚᱡᱽᱵᱩᱛᱤ ᱠᱮ ᱥᱟᱛ ᱯᱟᱹᱦᱤᱞ ᱫᱷᱟᱣ ᱡᱟᱦᱟᱸ ᱞᱤᱰᱤᱝ ᱦᱩᱭ ᱞᱮᱱ, ᱚᱱᱟ ᱠᱷᱚᱱ ᱟᱨᱦᱚᱸ ᱵᱟᱹᱲᱛᱤ ᱵᱟᱹᱲᱛᱤ ᱡᱟᱛᱮ ᱵᱚᱱ ᱞᱤᱰ ᱫᱟᱲᱮᱭᱟᱜ, ᱚᱱᱠᱟᱱᱟᱜ ᱯᱨᱚᱭᱟᱥ ᱥᱟᱱᱟᱢ ᱠᱟᱨᱭᱚᱠᱚᱨᱛᱟ ᱠᱚᱨᱢᱚᱠᱚᱨᱛᱟ ᱥᱟᱞᱟᱜ ᱛᱮ ᱱᱚᱣᱟ ᱥᱨᱤᱠᱨᱤᱥᱱᱚᱯᱩᱨ ᱵᱩᱛᱷ ᱨᱮᱱ ᱚᱱᱛᱚᱨᱜᱚᱛᱚ ᱡᱟ ᱥᱟᱛᱷᱤ ᱦᱮᱱᱟᱜ ᱠᱚ ᱛᱟᱵᱚᱱ, ᱡᱚᱱᱚᱜᱚᱱ ᱦᱮᱱᱟᱜ ᱠᱚ ᱛᱟᱵᱚᱱ, ᱵᱷᱳᱴᱟᱨ ᱦᱮᱱᱟᱜ ᱠᱚ ᱛᱟᱵᱚᱱ, ᱱᱩᱠᱩ ᱥᱟᱱᱟᱢ ᱠᱚᱣᱟᱜ ᱜᱚᱲᱚ ᱥᱚᱯᱚᱦᱚᱫ ᱟᱨ ᱯᱨᱚᱭᱟᱥ ᱨᱮᱱᱟᱜ ᱞᱟᱹᱠᱛᱤ ᱢᱮᱱᱟᱜᱼᱟ᱾ ᱛᱚ ᱥᱟᱛᱷᱤᱭᱳ, ᱱᱤᱭᱟᱹ ᱛᱟᱭᱚᱢ 2023 ᱨᱮᱱᱟᱜ ᱱᱤᱨᱵᱟᱪᱚᱱ ᱨᱮ ᱡᱟᱦᱟᱸ ᱵᱚᱦᱩᱡᱚᱱ ᱢᱩᱠᱛᱤ ᱯᱟᱨᱴᱤ ᱱᱤᱨᱱᱚᱭ ᱦᱟᱛ ᱟᱠᱟᱫ, ᱚᱱᱟ ᱱᱤᱨᱱᱚᱭ ᱟᱯᱮ ᱥᱟᱢᱟᱝ ᱨᱮ ᱛᱷᱚᱲᱟ ᱵᱤᱪᱟᱨᱤᱧ ᱫᱚᱦᱚᱭᱟ᱾ ᱟᱵᱚ ᱛᱟᱢᱟᱢ ᱵᱚᱱ ᱵᱟᱲᱟᱭ ᱜᱮᱭᱟ ᱥᱮ ᱵᱤᱵᱷᱤᱱᱱᱚ ᱨᱟᱡᱽᱱᱳᱭᱛᱤᱠ ᱫᱚᱞᱟᱜ ᱡᱟᱦᱟᱸ 75 ᱵᱚᱪᱷᱚᱨ ᱨᱮᱱᱟᱜ ᱨᱟᱡᱽᱱᱳᱭᱛᱤᱠ ᱯᱨᱮᱠᱠᱷᱟᱯᱚᱴ ᱵᱚᱱ ᱧᱮᱞ ᱟᱹᱜᱩ ᱟᱠᱟᱫᱟ, ᱱᱚᱣᱟᱛᱮ ᱱᱚᱝᱠᱟ ᱯᱚᱨᱤᱥᱚᱝᱠᱷᱟᱱ ᱧᱮᱞᱚᱜ ᱠᱟᱱᱟ ᱫᱤᱥᱚᱢ ᱨᱮ, ᱱᱚᱝᱠᱟᱱᱟᱜ ᱵᱮᱵᱚᱥᱛᱷᱟ ᱧᱮᱞᱚᱜ ᱠᱟᱱᱟ ᱫᱤᱥᱚᱢ ᱨᱮ, ᱡᱮ ᱡᱟᱦᱟᱸᱭ ᱠᱚ ᱠᱮᱱᱰᱤᱰᱮᱴ ᱱᱤᱨᱵᱟᱪᱚᱱ ᱥᱚᱢᱚᱭ ᱨᱮᱠᱚ ᱞᱟᱹᱲᱦᱟᱹᱭᱚᱜ ᱠᱟᱱᱟ, ᱱᱤᱨᱵᱟᱪᱚᱱ ᱯᱚᱨ ᱟᱨ ᱩᱱᱠᱩ ᱵᱟᱠᱚ ᱧᱮᱞ ᱧᱟᱢᱚᱜᱼᱟ᱾ ᱥᱟᱵᱷᱟᱵᱤᱠ, ᱱᱚᱝᱠᱟ 75 ᱵᱚᱪᱷᱚᱨ ᱨᱮᱱᱟᱜ ᱤᱛᱤᱦᱟᱥ ᱨᱮ ᱵᱤᱵᱷᱤᱱᱱᱚ ᱨᱟᱡᱽᱱᱳᱭᱛᱤᱠ ᱫᱚᱞ ᱱᱚᱝᱠᱟ ᱠᱚ ᱠᱚᱨᱟᱣ ᱮᱫᱟ᱾ ᱛᱚ ᱱᱚᱝᱠᱟᱛᱮ ᱡᱚᱱᱚᱜᱚᱱ ᱪᱮᱛᱟᱱ ᱨᱮ ᱱᱚᱣᱟ ᱨᱟᱡᱽᱱᱳᱭᱛᱤᱠ ᱤᱫᱤ ᱠᱟᱛᱮ ᱥᱮ ᱨᱟᱡᱽᱱᱳᱭᱛᱤᱠ ᱵᱤᱵᱷᱤᱱᱱᱚ ᱥᱩᱡᱳᱜᱽ ᱥᱩᱵᱤᱫᱷᱟ ᱥᱮ ᱥᱚᱨᱠᱟᱨᱤ ᱵᱤᱵᱷᱤᱱᱱᱚ ᱡᱳᱡᱚᱱᱟ ᱨᱮᱱᱟᱜ ᱞᱟᱵᱷ ᱞᱚᱵᱷᱟᱝᱥᱚ ᱤᱫᱤ ᱠᱟᱛᱮ ᱡᱚᱱᱚᱜᱚᱱᱟᱜ ᱩᱭᱦᱟᱹᱨ, ᱡᱚᱱᱚᱜᱚᱱᱟᱜ ᱱᱚᱣᱟ ᱪᱮᱛᱟᱱ ᱨᱮ ᱢᱚᱱ ᱢᱟᱱᱚᱥᱤᱠᱚᱛᱟ ᱟᱹᱰᱤ ᱠᱷᱟᱴᱚ ᱪᱟᱞᱟᱜ ᱠᱟᱱᱟ, ᱵᱟᱹᱭ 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 ᱛᱮ ᱠᱷᱟᱴᱚ ᱪᱟᱞᱟᱜ ᱠᱟᱱᱟ᱾ ᱮᱵᱚᱝ ᱱᱚᱣᱟ ᱢᱤᱫᱴᱮᱱ ᱫᱩᱨᱱᱤᱛᱤ ᱟᱨ ᱵᱷᱨᱚᱥᱴᱟᱪᱟᱨ ᱨᱮᱱᱟᱜ ᱟᱠᱷᱲᱟ ᱠᱟᱱᱟ ᱢᱮᱱᱛᱮ ᱚᱱᱮᱠ ᱡᱚᱱᱚᱜᱚᱱ ᱜᱮᱠᱚ ᱱᱚᱝᱠᱟᱱᱟᱜ ᱟᱠᱷᱟ ᱠᱚ ᱮᱢᱟᱣᱟᱜᱼᱟ᱾ ᱛᱚ ᱱᱚᱜᱼᱚ ᱱᱟ ᱠᱚ 75 ᱵᱚᱪᱷᱚᱨ ᱨᱮᱱᱟᱜ ᱨᱟᱡᱽᱱᱳᱭᱛᱤᱠ ᱨᱮᱱᱟᱜ ᱯᱨᱮᱠᱠᱷᱟᱯᱚᱴ ᱧᱮᱞ ᱠᱟᱛᱮ ᱜᱮ ᱵᱚᱦᱩᱡᱚᱱ ᱢᱩᱠᱛᱤ ᱯᱟᱨᱴᱤ ᱱᱤᱨᱱᱚᱭᱮ ᱦᱟᱛ ᱟᱠᱟᱫᱟ ᱡᱮ ᱱᱚᱣᱟ ᱨᱟᱡᱽᱱᱳᱭᱛᱤᱠ ᱵᱮᱵᱚᱥᱛᱷᱟ ᱨᱮ ᱥᱚᱪᱪᱷᱚᱛᱟ ᱟᱹᱜᱩᱭ ᱦᱩᱭᱩᱜᱼᱟ᱾ ᱟᱨ ᱱᱚᱣᱟ ᱨᱟᱡᱽᱱᱳᱭᱛᱤᱠ ᱵᱮᱵᱚᱥᱛᱷᱟ ᱨᱮ ᱡᱚᱛᱚᱠᱷᱚᱱ ᱯᱚᱨᱡᱚᱱᱛᱚ ᱟᱵᱚ ᱥᱚᱪᱪᱷᱚᱛᱟ ᱵᱟᱵᱚᱱ ᱟᱹᱜᱩᱭᱟ, ᱛᱚᱛᱚᱠᱷᱚᱱ ᱯᱚᱨᱡᱚᱱᱛᱚ ᱡᱚᱱᱚᱜᱚᱱ ᱠᱤᱱᱛᱩ ᱱᱚᱣᱟ ᱨᱟᱡᱽᱱᱳᱭᱛᱤᱠ ᱵᱮᱵᱚᱥᱛᱷᱟ ᱨᱮ ᱵᱟᱝ ᱠᱚ ᱯᱟᱹᱛᱭᱟᱹᱣ ᱵᱟᱝ ᱦᱤᱡᱩᱜ ᱛᱟᱠᱚᱣᱟ᱾ ᱫᱤᱛᱤᱭᱚᱛᱚ, ᱡᱚᱛᱚᱠᱷᱚᱱ ᱞᱟᱹᱴᱩ ᱢᱟᱨᱟᱝ ᱡᱟᱦᱟᱸᱴᱟᱜ ᱠᱷᱚᱭ ᱠᱷᱚᱛᱤ ᱦᱩᱭᱩᱜᱼᱟ, ᱚᱱᱟ ᱫᱚ ᱱᱚᱣᱟ ᱡᱮ ᱡᱚᱱᱚᱜᱚᱱ ᱟᱠᱚᱨᱮᱱ ᱡᱚᱱᱚᱯᱨᱚᱛᱤᱱᱤᱫᱷᱤ ᱢᱟᱫᱽᱫᱷᱚᱢ ᱛᱮ ᱡᱟᱦᱟᱸ ᱠᱚ ᱟᱥ ᱟᱠᱟᱝᱠᱷᱟ ᱯᱩᱨᱟᱹᱣ ᱨᱮᱱᱟᱜ ᱠᱟᱛᱷᱟ ᱛᱟᱦᱮᱸ ᱠᱟᱱ, ᱡᱟᱦᱟᱸ ᱠᱚ ᱥᱩᱡᱳᱜᱽ ᱥᱩᱵᱤᱫᱷᱟ ᱩᱱᱠᱩ ᱫᱷᱟᱹᱵᱤᱡ ᱥᱮᱴᱮᱨᱚᱜ ᱨᱮᱱᱟᱜ ᱠᱟᱛᱷᱟ ᱛᱟᱦᱮᱸ ᱠᱟᱱ, ᱱᱚᱣᱟ ᱡᱮᱦᱮᱛᱩ ᱵᱟᱝ ᱦᱩᱭᱩᱜᱼᱟ, ᱛᱟᱦᱚᱞᱮ ᱱᱚᱝᱠᱟ ᱠᱟᱛᱮ ᱚᱱᱟ ᱮᱞᱟᱠᱟ ᱥᱮ ᱩᱱᱠᱩ ᱠᱚ ᱮᱞᱟᱠᱟ ᱨᱮᱱ ᱡᱚᱱᱚᱜᱚᱱ ᱟᱹᱰᱤ ᱛᱟᱭᱚᱢ ᱨᱮᱠᱚ ᱛᱟᱦᱮᱱᱟ᱾ ᱛᱚ ᱱᱚᱣᱟ ᱠᱚ ᱛᱟᱢᱟᱢ ᱫᱤᱠ ᱵᱮᱠᱠᱷᱟ ᱵᱤᱥᱞᱮᱥᱚᱱ ᱟᱨ ᱯᱚᱨᱡᱟᱞᱳᱪᱚᱱᱟ ᱠᱟᱛᱮ ᱵᱚᱦᱩᱡᱚᱱ ᱢᱩᱠᱛᱤ ᱯᱟᱨᱴᱤ ᱱᱚᱣᱟ ᱥᱤᱫᱽᱫᱷᱟᱱᱛᱚ ᱨᱮ ᱦᱟᱛ ᱠᱟᱫᱟ ᱡᱮ ᱱᱚᱣᱟ ᱨᱟᱡᱽᱱᱳᱭᱛᱤᱠ ᱵᱮᱵᱚᱥᱛᱷᱟ ᱨᱮ ᱥᱚᱪᱪᱷᱚᱛᱟ ᱟᱹᱜᱩᱭ ᱦᱩᱭᱩᱜᱼᱟ᱾ ᱟᱨ ᱱᱚᱣᱟ ᱞᱮᱠᱟ ᱛᱮᱜᱮ ᱦᱤᱡᱩᱜ ᱠᱟᱱ 2023 ᱨᱮᱱᱟᱜ ᱱᱤᱨᱵᱟᱪᱚᱱ ᱨᱮ ᱱᱚᱣᱟ ᱥᱤᱫᱽᱫᱷᱟᱱᱛᱚ ᱦᱟᱛ ᱦᱩᱭ ᱠᱟᱱᱟ ᱡᱮ ᱟᱵᱚᱨᱮᱱ ᱡᱟᱦᱟᱸᱭ ᱜᱮ ᱠᱮᱱᱰᱤᱰᱮᱴ ᱮ ᱦᱩᱭᱩᱜ, ᱚᱱᱟ ᱫᱚ ᱟᱵᱚ ᱮᱞᱟᱠᱟ ᱨᱮᱱ ᱡᱚᱱᱚᱥᱟᱫᱷᱟᱨᱚᱱ ᱥᱟᱞᱟᱜ ᱛᱮ ᱡᱟᱦᱟᱸᱭ ᱠᱟᱨᱭᱚᱠᱚᱨᱛᱟ ᱠᱚᱨᱢᱚᱠᱚᱨᱛᱟ ᱦᱮᱱᱟᱜ ᱠᱚ, ᱱᱩᱠᱩ ᱠᱚ ᱱᱤᱨᱵᱟᱪᱚᱱ ᱠᱚᱣᱟ ᱱᱟᱦᱟᱜ᱾ ᱪᱟᱦᱮ ᱯᱚᱧᱪᱟᱭᱮᱛ ᱠᱮᱱᱰᱤᱰᱮᱴ ᱮ ᱦᱩᱭᱩᱜ, ᱯᱚᱧᱪᱟᱭᱮᱛ ᱥᱚᱢᱤᱛᱤ ᱦᱩᱭᱩᱜ, ᱡᱮᱞᱟ ᱯᱚᱨᱤᱥᱚᱫ ᱦᱩᱭᱩᱜ, ᱡᱟᱦᱟᱸᱭ ᱨᱟᱡᱽᱱᱳᱭᱛᱤᱠ ᱯᱨᱚᱛᱤᱱᱤᱫᱷᱤ ᱜᱮ ᱟᱵᱚᱨᱮᱱ ᱮ ᱦᱩᱭᱩᱜ, ᱛᱚ ᱩᱱᱤ ᱡᱚᱱᱚᱜᱚᱱ ᱴᱷᱮᱱ ᱢᱤᱫᱴᱮᱱ ᱟᱥᱣᱟᱥᱚᱱ ᱥᱮ ᱜᱮᱨᱮᱱᱴᱤ ᱯᱨᱚᱥᱛᱷᱟᱯᱤᱛᱟ, ᱡᱚᱱᱚᱜᱚᱱ ᱢᱤᱫᱴᱮᱱ ᱜᱮᱨᱮᱱᱴᱤ ᱮᱢᱟ ᱠᱚᱣᱟ, ᱱᱚᱝᱠᱟᱱᱟᱜ ᱢᱤᱫᱴᱮᱱ ᱵᱚᱦᱩᱡᱚᱱ ᱢᱩᱠᱛᱤ ᱯᱟᱨᱴᱤ ᱥᱤᱫᱽᱫᱷᱟᱱᱛᱚᱭ ᱦᱟᱛᱟᱣ ᱠᱟᱫᱟ, ᱡᱟᱦᱟᱸ ᱜᱮᱨᱮᱱᱴᱤ ᱫᱚ ᱦᱩᱭᱩᱜ ᱠᱟᱱᱟ ᱡᱮ ᱩᱱᱤ ᱡᱤᱛᱠᱟᱹᱨ ᱛᱟᱭᱚᱢ ᱦᱤᱡᱩᱜ ᱠᱟᱱ 5 ᱵᱚᱪᱷᱚᱨ ᱡᱚᱱᱚᱜᱚᱱᱟᱜ ᱥᱮᱵᱟ ᱨᱮᱭ ᱛᱟᱦᱮᱱᱟ, ᱡᱚᱱᱚᱜᱚᱱᱟᱜ ᱠᱟᱹᱢᱤ ᱨᱮᱭ ᱛᱟᱦᱮᱱᱟ᱾ ᱤᱱᱟᱹ ᱥᱟᱶᱛᱮ ᱤᱱᱟᱹ 5 ᱵᱚᱪᱷᱚᱨ ᱴᱟᱨᱢ ᱨᱮ, ᱤᱱᱟᱹ 5 ᱵᱚᱪᱷᱚᱨ ᱥᱚᱢᱚᱭ ᱥᱤᱢᱟ ᱨᱮ ᱥᱚᱨᱠᱟᱨᱤ ᱥᱩᱡᱳᱜᱽ ᱥᱩᱵᱤᱫᱷᱟ ᱛᱷᱮᱠᱮ ᱱᱤᱛᱛᱚ ᱱᱚᱛᱩᱱ ᱡᱳᱡᱚᱱᱟ, ᱱᱚᱣᱟ ᱠᱚ ᱡᱟᱛᱮ ᱡᱚᱱᱚᱜᱚᱱ ᱫᱷᱟᱹᱵᱤᱡ ᱮ ᱯᱳᱸᱣᱪᱷᱟᱣ ᱫᱟᱲᱮᱭᱟᱜ, ᱱᱚᱝᱠᱟᱱᱟᱜ ᱢᱤᱫᱴᱮᱱ ᱜᱮᱨᱮᱱᱴᱤ ᱮᱢᱟ᱾ ᱤᱱᱟᱹ ᱠᱷᱚᱱ ᱦᱚᱸ ᱟᱨᱦᱚᱸ ᱵᱟᱹᱲᱛᱤ ᱜᱩᱨᱩᱛᱛᱚᱯᱩᱨᱱᱚ ᱠᱟᱛᱷᱟ, ᱡᱟᱦᱟᱸ ᱱᱤᱭᱟᱹ ᱞᱟᱦᱟ ᱟᱵᱚᱨᱮᱱ ᱜᱟᱞᱚᱪᱤᱭᱟᱹ ᱠᱚᱠᱚ ᱪᱚᱨᱪᱟ ᱞᱮᱫᱟ, ᱡᱮ ᱱᱚᱣᱟ ᱯᱚᱧᱪᱟᱭᱮᱛ ᱵᱮᱵᱚᱥᱛᱷᱟ ᱨᱮ ᱥᱚᱪᱪᱷᱚᱛᱟ ᱡᱩᱫᱤ ᱟᱹᱜᱩᱭ ᱦᱩᱭᱩᱜ ᱠᱷᱟᱡ, ᱯᱚᱧᱪᱟᱭᱮᱛ ᱵᱮᱵᱚᱥᱛᱷᱟ ᱨᱮᱱᱟᱜ ᱡᱚᱛᱚ ᱠᱷᱚᱱ ᱜᱩᱨᱩᱛᱛᱚᱯᱩᱨᱱᱚ ᱡᱤᱱᱤᱥ, ᱡᱟᱦᱟᱸ ᱫᱚ ᱛᱤᱦᱤᱧ ᱫᱷᱟᱹᱵᱤᱡ ᱵᱟᱝ ᱠᱟᱨᱡᱚᱠᱚᱨᱤ ᱠᱟᱱᱟ, ᱚᱱᱟ ᱫᱚ ᱦᱩᱭᱩᱜ ᱠᱟᱱᱟ ᱜᱨᱟᱢ ᱥᱚᱝᱥᱚᱫ ᱵᱮᱵᱚᱥᱛᱷᱟ᱾ ᱟᱨ ᱚᱱᱟ ᱜᱨᱟᱢ ᱥᱚᱝᱥᱚᱫ ᱵᱮᱵᱚᱥᱛᱷᱟ ᱡᱚᱛᱚᱠᱷᱚᱱ ᱵᱟᱝ ᱠᱟᱨᱡᱚᱠᱚᱨᱤᱜᱼᱟ, ᱛᱚᱛᱚᱠᱷᱚᱱ ᱯᱚᱨᱡᱚᱱᱛᱚ ᱡᱚᱱᱚᱜᱚᱱᱟᱜ ᱦᱤᱥᱥᱮᱫᱟᱨ ᱱᱚᱣᱟ ᱨᱟᱡᱽᱱᱳᱭᱛᱤᱠ ᱢᱚᱭᱫᱟᱱ ᱨᱮ ᱵᱟᱝ ᱛᱟᱦᱮᱱ ᱛᱟᱠᱚᱣᱟ᱾ ᱢᱮᱱᱠᱷᱟᱱ ᱡᱚᱱᱚᱜᱚᱱᱟᱜ ᱦᱤᱥᱥᱮᱫᱟᱨ ᱨᱟᱡᱽᱱᱳᱭᱛᱤᱠ ᱢᱚᱭᱫᱟᱱ ᱨᱮ ᱟᱹᱰᱤ ᱵᱟᱹᱲᱛᱤ ᱢᱮᱱᱟᱜᱼᱟ᱾ ᱢᱮᱱ ᱜᱟᱱᱚᱜᱼᱟ, ᱢᱤᱫᱴᱮᱱ ᱮᱞᱟᱠᱟ ᱨᱮᱱ ᱯᱚᱧᱪᱟᱭᱮᱛ ᱥᱚᱢᱚᱛᱩᱞᱞᱚ ᱢᱤᱢᱤᱫ ᱜᱚᱴᱮᱡ ᱵᱷᱳᱴᱟᱨᱟᱜ ᱢᱩᱞᱞᱚ ᱥᱮ ᱫᱟᱲᱮ ᱛᱟᱦᱮᱱ ᱛᱟᱠᱚᱣᱟ᱾ ᱛᱚ ᱚᱱᱟ ᱡᱚᱱᱚᱜᱚᱱᱟᱜ ᱡᱟᱦᱟᱸ ᱫᱟᱭ ᱫᱟᱭᱤᱛᱛᱚ ᱥᱮ ᱡᱚᱱᱚᱜᱚᱱᱟᱜ ᱡᱟᱦᱟᱸ ᱠᱚᱨᱛᱚᱵᱵᱚ, ᱡᱚᱱᱚᱜᱚᱱᱟᱜ ᱡᱟᱦᱟᱸ ᱯᱟᱣᱟᱨ, ᱚᱱᱟ ᱫᱚ ᱮᱠᱢᱟᱛᱨᱚ ᱜᱨᱟᱢ ᱥᱚᱝᱥᱚᱫ ᱵᱮᱵᱚᱥᱛᱷᱟ ᱜᱮ ᱨᱩᱣᱟᱹᱲ ᱟᱹᱜᱩ ᱫᱟᱲᱮᱭᱟᱜᱼᱟ᱾ ᱟᱨ ᱟᱵᱚ ᱵᱚᱱ ᱵᱟᱲᱟᱭ ᱜᱮᱭᱟ ᱦᱚᱭᱛᱳ ᱱᱚᱰᱮ ᱡᱮᱦᱮᱛᱩ ᱱᱚᱣᱟ ᱩᱱᱤᱭᱟᱨ ᱠᱮᱱᱰᱤᱰᱮᱴ ᱠᱟᱱᱟ, ᱡᱮ ᱜᱨᱟᱢ ᱥᱚᱝᱥᱚᱫ ᱨᱮᱱᱟᱜ ᱠᱟᱹᱢᱤ ᱥᱮ ᱠᱚᱨᱢᱚᱥᱩᱪᱤ ᱵᱚᱪᱷᱚᱨ ᱨᱮ ᱵᱟᱨ ᱫᱚᱢ ᱦᱩᱭᱩᱜᱼᱟ, ᱯᱨᱚᱛᱮᱠ 6 ᱢᱟᱥ ᱚᱱᱛᱚᱨ ᱚᱱᱛᱚᱨ, ᱮᱵᱚᱝ ᱯᱨᱚᱛᱮᱠ 6 ᱢᱟᱥ ᱚᱱᱛᱚᱨ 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 ᱡᱟᱦᱟᱸ ᱠᱚᱨᱢᱚᱥᱩᱪᱤ ᱦᱩᱭᱩᱜ ᱠᱟᱱᱟ, ᱠᱚᱨᱢᱚᱥᱩᱪᱤ ᱨᱮ ᱚᱱᱟ ᱚᱧᱪᱚᱞ ᱨᱮᱱᱟᱜ ᱠᱩᱨᱩᱢᱩᱴᱩ ᱛᱮ, ᱚᱧᱪᱚᱞ ᱨᱮᱱᱟᱜ ᱥᱚᱨᱠᱟᱨᱤ ᱠᱩᱨᱩᱢᱩᱴᱩ ᱛᱮ ᱚᱱᱟ ᱮᱞᱟᱠᱟ ᱨᱮᱱ ᱦᱚᱲ ᱢᱮᱥᱮᱡᱽ ᱠᱚᱣᱟᱭ, ᱡᱟᱣᱨᱟ ᱠᱚᱣᱟᱭ, ᱥᱮ ᱰᱷᱳᱞ ᱛᱮ ᱦᱳᱠ, ᱢᱟᱭᱠᱤᱝ ᱛᱮ ᱦᱳᱠ, ᱡᱟᱦᱟᱸ ᱞᱮᱠᱟ ᱢᱟᱫᱽᱫᱷᱚᱢ ᱛᱮᱜᱮ ᱦᱳᱠ, ᱢᱤᱫᱴᱮᱱ ᱱᱤᱨᱫᱤᱥᱴᱚ ᱡᱟᱭᱜᱟ ᱨᱮ ᱡᱟᱣᱨᱟ ᱠᱚᱣᱟ, ᱚᱱᱟ ᱥᱚᱝᱥᱚᱫ ᱮᱞᱟᱠᱟ ᱨᱮ, ᱢᱟᱱᱮ ᱚᱱᱟ ᱵᱩᱛᱷ ᱮᱞᱟᱠᱟ ᱨᱮᱱ, ᱮᱵᱚᱝ ᱚᱱᱟ ᱵᱩᱛᱷ ᱮᱞᱟᱠᱟ ᱨᱮᱱ ᱡᱟ ᱵᱷᱳᱴᱟᱨ ᱢᱮᱱᱟᱜ ᱠᱚᱣᱟ, ᱛᱟᱢᱟᱢ ᱢᱤᱫᱴᱮᱱ ᱡᱟᱭᱜᱟ ᱨᱮᱠᱚ ᱡᱟᱣᱨᱟᱜᱼᱟ᱾ ᱮᱵᱚᱝ ᱩᱱᱠᱩ ᱵᱷᱳᱴᱟᱨᱟᱜ ᱫᱟᱭᱤᱛᱛᱚ ᱮᱵᱚᱝ ᱠᱚᱨᱛᱚᱵᱵᱚ ᱠᱟᱱᱟ, ᱡᱟᱦᱟᱸ ᱫᱚ ᱯᱚᱧᱪᱟᱭᱮᱛ ᱟᱭᱤᱱ ᱨᱮ ᱚᱞ ᱢᱮᱱᱟᱜᱼᱟ, ᱡᱮ ᱚᱱᱟ ᱮᱞᱟᱠᱟ ᱨᱮᱱᱟᱜ ᱚᱠᱟ ᱠᱚ ᱨᱮᱸᱜᱮᱡ ᱛᱮᱛᱟᱝ ᱟᱥᱟ ᱟᱠᱟᱝᱠᱷᱟ ᱢᱮᱱᱟᱜᱼᱟ, ᱚᱸᱰᱮ ᱠᱚ ᱩᱛᱛᱷᱟᱯᱚᱱᱟ᱾ ᱟᱨ ᱥᱚᱨᱠᱟᱨᱤ ᱯᱚᱧᱪᱟᱭᱮᱛ ᱛᱷᱮᱠᱮ, ᱯᱨᱚᱫᱷᱟᱱ ᱛᱷᱮᱠᱮ, ᱩᱯᱚᱯᱨᱚᱫᱷᱟᱱ ᱛᱷᱮᱠᱮ ᱮᱵᱚᱝ ᱥᱚᱨᱠᱟᱨᱤ ᱮᱠᱡᱤᱠᱤᱭᱩᱴᱤᱵᱷ ᱚᱯᱷᱤᱥᱟᱨ ᱠᱚ ᱡᱟᱦᱟᱸᱭ ᱚᱸᱰᱮ ᱥᱮᱴᱮᱨ ᱠᱚ ᱛᱟᱦᱮᱱ, ᱩᱱᱠᱩ ᱚᱱᱟ ᱠᱚ ᱱᱳᱴ ᱰᱟᱣᱩᱱᱟ, ᱚᱞ ᱨᱟᱠᱟᱵᱟ᱾ ᱛᱚ ᱚᱱᱟ ᱠᱚ ᱡᱚᱱᱚᱜᱚᱱᱟᱜ ᱡᱟᱦᱟᱸ ᱨᱮᱸᱜᱮᱡ ᱛᱮᱛᱟᱝ ᱟᱥᱟ ᱟᱠᱟᱝᱠᱷᱟ, ᱚᱱᱟ ᱡᱚᱱᱚᱜᱚᱱ ᱜᱮ ᱠᱤᱱᱛᱩ ᱩᱛᱛᱷᱟᱯᱚᱱᱟ ᱠᱚ᱾ ᱥᱚᱨᱠᱟᱨᱤ ᱡᱟᱦᱟᱸᱭ ᱯᱨᱚᱛᱤᱱᱤᱫᱷᱤ ᱠᱚ ᱛᱟᱦᱮᱱ, ᱮᱠᱡᱤᱠᱤᱭᱩᱴᱤᱵᱷ ᱠᱚ ᱥᱮ ᱯᱨᱚᱫᱷᱟᱱ, ᱩᱯᱚᱯᱨᱚᱫᱷᱟᱱ ᱠᱚ, ᱱᱩᱠᱩ ᱫᱚᱠᱚ ᱱᱳᱴ ᱰᱟᱣᱩᱱᱟ ᱢᱟᱛᱨᱚ᱾ ᱮᱵᱚᱝ ᱚᱱᱟ ᱠᱟᱹᱢᱤ ᱯᱚᱨᱚᱵᱚᱨᱛᱤ ᱠᱟᱞ ᱨᱮ ᱚᱧᱪᱚᱞ ᱚᱯᱷᱤᱥ ᱨᱮ ᱪᱟᱞᱟᱣ ᱠᱟᱛᱮ ᱚᱱᱟ ᱡᱳᱡᱚᱱᱟ ᱠᱚ ᱵᱮᱱᱟᱣᱟ ᱥᱮ ᱯᱞᱟᱱ ᱠᱚ ᱵᱮᱱᱟᱣᱟ, ᱮᱵᱚᱝ ᱯᱞᱟᱱ ᱵᱮᱱᱟᱣ ᱠᱟᱛᱮ ᱚᱱᱟ ᱚᱱᱩᱢᱳᱫᱚᱱ ᱞᱟᱹᱜᱤᱫ ᱪᱮᱛᱟᱱ ᱥᱮᱫ ᱠᱩᱞᱩᱜᱼᱟ᱾ ᱯᱚᱨᱚᱵᱚᱨᱛᱤ ᱠᱟᱞ ᱨᱮ ᱡᱚᱠᱷᱚᱱ ᱚᱱᱟ ᱚᱱᱩᱢᱳᱫᱚᱱ ᱠᱟᱛᱮ ᱦᱩᱭᱩᱜᱼᱟ, ᱛᱚ ᱚᱱᱟ ᱨᱮᱱᱟᱜ ᱠᱟᱹᱢᱤ 6 ᱢᱟᱥ ᱫᱷᱚᱨᱮ ᱦᱩᱭᱩᱜᱼᱟ᱾ ᱛᱚ ᱫᱚᱥᱟᱨ 6 ᱢᱟᱥ ᱨᱮ ᱡᱚᱠᱷᱚᱱ ᱟᱨᱦᱚᱸ ᱵᱟৎᱥᱚᱨᱤᱠ ᱜᱨᱟᱢ ᱥᱚᱝᱥᱚᱫ ᱢᱤᱴᱤᱝ ᱦᱩᱭᱩᱜᱼᱟ, ᱚᱱᱟ ᱨᱮ ᱯᱚᱨᱡᱟᱞᱳᱪᱚᱱᱟ ᱵᱮᱠᱠᱷᱟ ᱵᱤᱥᱞᱮᱥᱚᱱ ᱦᱩᱭᱩᱜᱼᱟ ᱡᱮ ᱪᱟᱞᱟᱣᱮᱱ ᱫᱷᱟᱣ ᱯᱚᱧᱪᱟᱭᱮᱛ ᱨᱮ ᱡᱟᱦᱟᱸ ᱠᱚ ᱯᱨᱚᱥᱛᱟᱵ ᱡᱚᱱᱚᱜᱚᱱ ᱠᱚ ᱫᱚᱦᱚ ᱞᱮᱫ, ᱚᱱᱟ ᱠᱚᱨᱮᱱᱟᱜ ᱛᱤᱱᱟᱹᱜ ᱜᱟᱱ ᱠᱟᱹᱢᱤ ᱟᱠᱟᱱᱟ, ᱛᱤᱱᱟᱹᱜ ᱜᱟᱱ ᱵᱟᱝ ᱠᱟᱹᱢᱤ ᱟᱠᱟᱱᱟ᱾ ᱡᱩᱫᱤ ᱵᱟᱝ ᱠᱟᱹᱢᱤ ᱟᱠᱟᱱᱟ ᱛᱤᱱᱟᱹᱜ ᱜᱟᱱ, ᱛᱟᱦᱚᱞᱮ ᱚᱱᱟ ᱪᱮᱫ ᱠᱚ ᱪᱮᱫ ᱠᱚ ᱮᱴᱠᱮᱴᱚᱬᱮ ᱛᱮ ᱥᱮ ᱪᱮᱫ ᱠᱚ ᱪᱮᱫ ᱠᱚ ᱚᱥᱩᱵᱤᱫᱷᱟ ᱛᱮ ᱵᱟᱝ ᱠᱟᱹᱢᱤ ᱟᱠᱟᱱᱟ, ᱱᱚᱣᱟ ᱠᱚ ᱡᱚᱵᱟᱵᱫᱤᱦᱤ ᱠᱤᱱᱛᱩ ᱚᱱᱟ ᱚᱧᱪᱚᱞ ᱨᱮᱱ ᱡᱟᱦᱟᱸᱭ ᱯᱚᱫᱟᱫᱷᱤᱠᱟᱨᱤ ᱛᱚᱛᱷᱟ ᱯᱨᱚᱫᱷᱟᱱ, ᱩᱯᱚᱯᱨᱚᱫᱷᱟᱱ ᱛᱷᱮᱠᱮ ᱮᱠᱡᱤᱠᱤᱭᱩᱴᱤᱵᱷ ᱚᱯᱷᱤᱥᱟᱨ ᱡᱟᱦᱟᱸᱭ ᱦᱮᱱᱟᱜ ᱠᱚ, ᱱᱩᱠᱩ ᱠᱚ ᱚᱱᱟ ᱨᱮᱱ ᱡᱚᱵᱟᱵᱫᱤᱦᱤ ᱮᱢᱚᱜ ᱨᱮᱱ ᱵᱟᱫᱽᱫᱷᱚ ᱠᱟᱱᱟ ᱠᱚ᱾ ᱛᱚ ᱵᱚᱦᱩᱡᱚᱱ ᱢᱩᱠᱛᱤ ᱯᱟᱨᱴᱤ ᱱᱤᱭᱟᱹ ᱵᱟᱨ ᱱᱤᱭᱟᱹ ᱵᱟᱨᱭᱟ ᱥᱤᱫᱽᱫᱷᱟᱱᱛᱚ ᱨᱮ ᱚᱱᱚᱲᱮ ᱦᱟᱛ ᱠᱟᱱᱟ ᱥᱮ ᱱᱤᱭᱟᱹ ᱵᱟᱨᱭᱟ ᱥᱤᱫᱽᱫᱷᱟᱱᱛᱚ ᱪᱮᱛᱟᱱ ᱨᱮ ᱟᱭᱟᱜ ᱱᱚᱣᱟ ᱯᱚᱧᱪᱟᱭᱮᱛ ᱱᱤᱨᱵᱟᱪᱚᱱ ᱨᱮᱱᱟᱜ ᱵᱟᱨᱭᱟ ᱮᱡᱮᱱᱰᱟᱭ ᱫᱚᱦᱚ ᱠᱟᱫᱟ᱾ ᱚᱱᱟ ᱫᱚ ᱦᱩᱭᱩᱜ ᱠᱟᱱᱟ ᱡᱮ ᱜᱨᱟᱢ ᱥᱚᱝᱥᱚᱫ ᱵᱮᱵᱚᱥᱛᱷᱟ ᱠᱟᱨᱡᱚᱠᱚᱨᱤ ᱦᱩᱭᱩᱜᱼᱟ ᱮᱵᱚᱝ ᱡᱚᱱᱚᱜᱚᱱᱟᱜ ᱡᱟᱦᱟᱸ ᱟᱥ ᱟᱠᱟᱝᱠᱷᱟ ᱥᱮ ᱡᱚᱱᱚᱜᱚᱱᱟᱜ 5 ᱵᱚᱪᱷᱚᱨ ᱨᱮᱱᱟᱜ ᱛᱚᱫᱟᱨᱚᱠᱤ ᱫᱟᱭ ᱫᱟᱭᱤᱛᱛᱚ ᱨᱮᱱᱟᱜ ᱵᱷᱟᱨ ᱮ ᱦᱟᱛᱟᱣᱟ ᱟᱵᱚᱨᱮᱱ ᱠᱮᱱᱰᱤᱰᱮᱴ ᱡᱟᱦᱟᱸᱭ ᱜᱮ ᱱᱟᱦᱟᱜ ᱦᱩᱭᱩᱜ ᱛᱟᱵᱚᱱᱟ, ᱟᱨ ᱚᱱᱟ ᱞᱤᱠᱷᱤᱛᱚ ᱥᱴᱮᱢᱯ ᱯᱮᱯᱟᱨ ᱢᱟᱫᱽᱫᱷᱚᱢ ᱨᱮ ᱡᱚᱱᱚᱜᱚᱱ ᱟᱥᱣᱟᱥᱚᱱ ᱮ ᱮᱢᱟ᱾ ᱛᱚ ᱟᱵᱚᱣᱟᱜ ᱥᱮᱱᱴᱨᱟᱞ ᱵᱚᱰᱤ ᱡᱟᱦᱟᱸ ᱥᱤᱫᱽᱫᱷᱟᱱᱛᱚᱭ ᱦᱟᱛᱟᱣ ᱠᱟᱜ, ᱚᱱᱟ ᱥᱤᱫᱽᱫᱷᱟᱱᱛᱚ ᱢᱩᱛᱟᱵᱮᱠ ᱡᱩᱫᱤ ᱟᱵᱚ ᱵᱚᱱ ᱠᱟᱹᱢᱤᱭᱟ ᱮᱵᱚᱝ ᱱᱚᱣᱟ ᱠᱷᱚᱵᱽᱨᱟ ᱠᱷᱚᱵᱚᱨ ᱡᱚᱠᱷᱚᱱ ᱟᱵᱚ ᱡᱚᱱᱚᱜᱚᱱ ᱴᱷᱮᱱ ᱵᱚᱱ ᱥᱮᱴᱮᱨᱟ, ᱛᱟᱦᱚᱞᱮ ᱡᱚᱱᱚᱜᱚᱱ ᱟᱵᱚ ᱚᱠᱟ ᱢᱚᱡᱽᱵᱩᱛᱤ ᱠᱮ ᱥᱟᱛ ᱛᱮᱦᱮᱧ ᱟᱵᱚ ᱠᱚ ᱡᱤᱛᱠᱟᱹᱨ ᱞᱮᱫ ᱵᱚᱱ, ᱟᱜᱟᱢᱤ ᱫᱤᱱ ᱨᱮ ᱚᱱᱟ ᱠᱷᱚᱱ ᱰᱚᱵᱚᱞ ᱢᱚᱡᱽᱵᱩᱛᱤ ᱠᱮ ᱥᱟᱛ ᱦᱚᱭᱛᱳ ᱟᱵᱚᱣᱟᱜ ᱡᱤᱛᱠᱟᱹᱨ ᱥᱮ ᱡᱚᱱᱚᱜᱚᱱ ᱟᱠᱚᱣᱟᱜ ᱡᱤᱛᱠᱟᱹᱨ ᱠᱚ ᱱᱤᱥᱪᱤᱛ ᱫᱟᱲᱮᱭᱟᱜᱼᱟ᱾ ᱪᱮᱫᱟᱜ? ᱠᱟᱨᱚᱱ ᱱᱚᱰᱮ ᱱᱤᱭᱟᱹ ᱠᱟᱨᱚᱱ ᱛᱮᱜᱮ ᱱᱚᱰᱮ ᱡᱚᱱᱚᱜᱚᱱ ᱵᱟᱹᱲᱛᱤ ᱢᱚᱡᱽᱵᱩᱛᱤ ᱠᱮ ᱥᱟᱛ ᱠᱚ ᱡᱤᱛᱠᱟᱹᱨᱟ᱾ ᱠᱟᱨᱚᱱ ᱡᱚᱱᱚᱜᱚᱱᱟᱜ ᱡᱟᱦᱟᱸ ᱟᱥᱟ ᱟᱠᱟᱝᱠᱷᱟ ᱥᱮ ᱡᱚᱱᱚᱜᱚᱱᱟᱜ ᱡᱟᱦᱟᱸ ᱨᱮᱸᱜᱮᱡ ᱛᱮᱛᱟᱝ, ᱚᱱᱟ ᱨᱮᱸᱜᱮᱡ ᱛᱮᱛᱟᱝ ᱱᱤᱨᱱᱚᱭ ᱨᱮᱱᱟᱜ ᱯᱟᱣᱟᱨ ᱯᱚᱧᱪᱟᱭᱮᱛ ᱴᱷᱮᱱ ᱵᱟᱝ ᱛᱟᱦᱮᱱ ᱠᱟᱱᱟ, ᱯᱚᱧᱪᱟᱭᱮᱛ ᱥᱚᱢᱤᱛᱤ, ᱡᱮᱞᱟ ᱯᱚᱨᱤᱥᱚᱫ ᱟᱠᱚ ᱴᱷᱮᱱ ᱜᱮ ᱛᱟᱦᱮᱱ ᱠᱟᱱᱟ᱾ ᱡᱟᱦᱟᱸ ᱫᱚ ᱟᱵᱚ ᱟᱜᱟᱢᱤ ᱫᱤᱱ ᱨᱮ ᱠᱟᱨᱡᱚᱠᱚᱨᱤ ᱮᱵᱚᱝ ᱵᱟᱥᱛᱚᱵᱟᱭᱚᱱ ᱱᱚᱣᱟ ᱥᱴᱮᱢᱯ ᱯᱮᱯᱟᱨ ᱨᱮᱱᱟᱜ ᱜᱮᱨᱮᱱᱴᱤ ᱥᱟᱞᱟᱜ ᱛᱮ ᱡᱚᱱᱚᱜᱚᱱ ᱴᱷᱮᱱ ᱱᱚᱣᱟ ᱯᱨᱚᱥᱛᱟᱵ ᱥᱮ ᱱᱚᱣᱟ ᱥᱤᱫ ᱥᱟᱠᱟᱢ ᱵᱚᱱ ᱮᱢᱟᱣ ᱠᱚᱣᱟ᱾ ᱛᱚ ᱟᱠᱚ ᱚᱧᱪᱚᱞ ᱨᱮᱱᱟᱜ, ᱟᱠᱚ ᱮᱞᱟᱠᱟ ᱨᱮᱱᱟᱜ ᱵᱷᱩᱛ ᱵᱷᱚᱵᱤᱥᱥᱚᱛ ᱨᱮᱱᱟᱜ ᱱᱤᱨᱱᱟᱭᱚᱠ ᱟᱠᱚ ᱠᱟᱱ ᱜᱮᱭᱟ, ᱠᱷᱩᱫ ᱟᱠᱚ ᱠᱚ ᱦᱩᱭᱩᱜᱼᱟ᱾ ᱱᱚᱰᱮ ᱢᱤᱫᱴᱮᱱ ᱜᱩᱨᱩᱛᱛᱚᱯᱩᱨᱱᱚ ᱠᱟᱛᱷᱟ ᱱᱤᱭᱟᱹ ᱵᱚᱱ ᱩᱭᱦᱟᱹᱨ ᱫᱚᱦᱚ ᱠᱟᱜᱼᱟ, ᱡᱚᱱᱚᱜᱚᱱᱟᱜ ᱵᱷᱩᱛ ᱵᱷᱚᱵᱤᱥᱥᱚᱛ ᱨᱮᱱᱟᱜ ᱱᱤᱨᱱᱚᱭ ᱨᱮᱱᱟᱜ ᱥᱤᱫᱽᱫᱷᱟᱱᱛᱚ ᱡᱩᱫᱤ ᱡᱚᱱᱚᱜᱚᱱ ᱴᱷᱮᱱ ᱦᱩᱭᱩᱜᱼᱟ, ᱡᱚᱱᱚᱜᱚᱱ ᱴᱷᱮᱱ ᱛᱟᱦᱮᱱᱟ, ᱛᱟᱦᱚᱞᱮ ᱵᱟᱹᱲᱛᱤ ᱞᱟᱦᱟᱱᱛᱤ ᱨᱮᱱᱟᱜ ᱰᱟᱦᱟᱨ ᱯᱷᱟᱭᱞᱟᱜᱼᱟ᱾ ᱫᱚᱥᱟᱨ ᱠᱟᱛᱷᱟ, ᱮᱴᱟᱜ ᱮᱴᱟᱜ ᱨᱟᱡᱽᱱᱳᱭᱛᱤᱠ ᱫᱟᱫᱟ ᱠᱚ ᱥᱮ ᱫᱤᱫᱤ ᱠᱚ ᱛᱤᱦᱤᱧ ᱫᱷᱟᱹᱵᱤᱡ ᱵᱚᱱ ᱧᱮᱞ ᱠᱮᱫᱟ, 75 ᱵᱚᱪᱷᱚᱨ ᱨᱮ ᱡᱚᱱᱚᱜᱚᱱᱟᱜ ᱠᱚᱞᱭᱟᱱ ᱵᱟᱠᱚ ᱠᱚᱨᱟᱣ ᱠᱟᱫᱟ᱾ ᱪᱮᱫᱟᱜ? ᱠᱟᱨᱚᱱ ᱡᱚᱱᱚᱜᱚᱱᱟᱜ ᱵᱷᱩᱛ ᱵᱷᱚᱵᱤᱥᱥᱚᱛ ᱱᱤᱭᱮ ᱩᱱᱠᱩ ᱴᱷᱤᱠᱟᱹ ᱠᱚ ᱦᱟᱛᱟᱣ ᱠᱟᱫᱟ, ᱚᱨᱛᱷᱟᱛ ᱩᱱᱠᱩ ᱪᱮᱫ ᱞᱮᱠᱟ ᱠᱚ ᱠᱟᱹᱢᱤᱭᱮᱫᱟ, ᱚᱱᱠᱟ ᱞᱮᱠᱟ ᱡᱚᱱᱚᱜᱚᱱ ᱪᱟᱞᱟᱣ ᱦᱩᱭᱩᱜ ᱠᱟᱱ ᱛᱟᱠᱚᱣᱟ᱾ ᱡᱟᱨ ᱡᱚᱱᱱᱚ ᱛᱤᱦᱤᱧ ᱫᱷᱟᱹᱵᱤᱡ ᱡᱚᱱᱚᱜᱚᱱ ᱴᱷᱮᱱ ᱠᱷᱚᱱ ᱚᱱᱟ ᱥᱩᱡᱳᱜᱽ ᱥᱩᱵᱤᱫᱷᱟ ᱯᱷᱮᱥᱟᱞᱤᱴᱤ ᱵᱟᱝ ᱯᱳᱸᱣᱪᱷᱟᱣ ᱥᱮᱴᱮᱨ ᱠᱟᱱᱟ᱾ ᱛᱚ ᱡᱟᱨ ᱡᱚᱱᱱᱚ ᱵᱚᱦᱩᱡᱚᱱ ᱢᱩᱠᱛᱤ ᱯᱟᱨᱴᱤ, ᱡᱟᱦᱟᱸ ᱫᱚ ᱥᱚᱝᱵᱤᱫᱷᱟᱱ ᱨᱮ ᱚᱞ ᱢᱮᱱᱟᱜ, ᱯᱚᱧᱪᱟᱭᱮᱛ ᱟᱭᱤᱱ ᱨᱮ ᱚᱞ ᱢᱮᱱᱟᱜ, ᱚᱱᱟ ᱵᱮᱵᱚᱥᱛᱷᱟᱭ ᱠᱟᱨᱡᱚᱠᱚᱨᱟ ᱟᱨ ᱚᱱᱟ ᱵᱮᱵᱚᱥᱛᱷᱟ ᱠᱟᱨᱡᱚᱠᱚᱨᱤ ᱢᱟᱫᱽᱫᱷᱚᱢ ᱛᱮ ᱡᱚᱱᱚᱜᱚᱱ ᱴᱷᱮᱱ ᱟᱠᱚᱣᱟᱜ ᱵᱷᱩᱛ ᱵᱷᱚᱵᱤᱥᱥᱚᱛ, ᱟᱠᱚ ᱮᱞᱟᱠᱟ ᱨᱮᱱᱟᱜ ᱩᱱᱱᱚᱭᱚᱱ ᱨᱮᱱᱟᱜ ᱯᱞᱟᱱ ᱯᱚᱨᱤᱠᱚᱞᱯᱚᱱᱟ ᱡᱳᱡᱚᱱᱟ ᱨᱮᱱᱟᱜ ᱫᱟᱭ ᱫᱟᱭᱤᱛᱛᱚ ᱩᱱᱠᱩ ᱪᱮᱛᱟᱱ ᱨᱮ ᱛᱟᱦᱮᱱᱟ, ᱱᱚᱝᱠᱟᱱᱟᱜ ᱵᱮᱵᱚᱥᱛᱷᱟᱭ ᱠᱟᱨᱡᱚᱠᱚᱨᱤ ᱦᱤᱡᱩᱜ ᱠᱟᱱ ᱯᱚᱧᱪᱟᱭᱮᱛ ᱱᱤᱨᱵᱟᱪᱚᱱ ᱨᱮ ᱥᱴᱮᱢᱯ ᱯᱮᱯᱟᱨ ᱨᱮ ᱞᱤᱠᱷᱤᱛᱚ ᱯᱨᱚᱛᱤᱥᱨᱩᱛᱤ ᱥᱟᱞᱟᱜ ᱱᱚᱣᱟ ᱵᱮᱵᱚᱥᱛᱷᱟᱭ ᱠᱟᱨᱡᱚᱠᱚᱨᱤ ᱞᱟᱹᱜᱤᱫ᱾ ᱫᱚᱥᱟᱨ ᱢᱤᱫᱴᱮᱱ ᱱᱚᱣᱟ ᱡᱮ ᱟᱵᱚᱨᱮᱱ ᱡᱟᱦᱟᱸᱭ ᱜᱮ ᱡᱚᱱᱚᱯᱨᱚᱛᱤᱱᱤᱫᱷᱤ ᱠᱚ ᱦᱩᱭᱩᱜᱼᱟ, ᱪᱟᱦᱮ ᱯᱚᱧᱪᱟᱭᱮᱛ ᱦᱳᱠ, ᱯᱚᱧᱪᱟᱭᱮᱛ ᱥᱚᱢᱤᱛᱤ ᱦᱳᱠ, ᱡᱮᱞᱟ ᱯᱚᱨᱤᱥᱚᱫ ᱦᱳᱠ, ᱡᱟᱦᱟᱸᱭ ᱡᱚᱱᱚᱯᱨᱚᱛᱤᱱᱤᱫᱷᱤ ᱜᱮᱠᱚ ᱦᱩᱭᱩᱜ, ᱩᱱᱠᱩ ᱡᱚᱱᱚᱯᱨᱚᱛᱤᱱᱤᱫᱷᱤ ᱡᱚᱱᱚᱜᱚᱱᱟᱜ 5 ᱵᱚᱪᱷᱚᱨ ᱨᱮᱱᱟᱜ ᱥᱚᱢᱚᱭ ᱥᱤᱢᱟ ᱨᱮ ᱩᱱᱠᱩᱣᱟᱜ ᱡᱟᱦᱟᱸ ᱯᱟᱣᱟᱨ ᱢᱮᱱᱟᱜᱼᱟ, ᱡᱚᱱᱚᱜᱚᱱ ᱡᱟᱦᱟᱸ ᱵᱷᱳᱴ ᱛᱮ ᱩᱱᱠᱩ ᱯᱟᱣᱟᱨ ᱠᱚ ᱮᱢ ᱠᱟᱫᱮ, ᱚᱱᱟ 5 ᱵᱚᱪᱷᱚᱨ ᱥᱚᱢᱚᱭ ᱥᱤᱢᱟ ᱨᱮ ᱡᱚᱱᱚᱜᱚᱱᱟᱜ ᱦᱤᱛ ᱵᱷᱟᱹᱞᱟᱹᱭ ᱟᱨ ᱞᱟᱦᱟᱱᱛᱤ ᱨᱮᱱᱟᱜ ᱠᱟᱹᱢᱤ ᱨᱮ ᱩᱱᱤ ᱟᱡ ᱥᱚᱢᱚᱨᱯᱤᱛᱚᱜᱼᱟ᱾ ᱪᱮᱫᱟᱜ? ᱡᱩᱫᱤ ᱡᱚᱱᱚᱜᱚᱱᱟᱜ ᱞᱟᱹᱭ ᱵᱷᱟᱹᱞᱟᱹᱭ ᱵᱷᱟᱞᱟᱱᱛᱤ ᱞᱟᱦᱟᱱᱛᱤ ᱵᱟᱭ ᱠᱚᱨᱟᱣᱟ, ᱛᱟᱦᱚᱞᱮ ᱡᱚᱱᱚᱜᱚᱱ ᱡᱟᱦᱟᱸ ᱯᱨᱚᱛᱤᱥᱨᱩᱛᱤ ᱮᱢᱟᱜ ᱠᱚ ᱛᱟᱦᱮᱱᱟ, ᱚᱱᱟ ᱯᱨᱚᱛᱤᱥᱨᱩᱛᱤ ᱨᱮᱱᱟᱜ ᱠᱷᱤᱞᱟᱯ ᱦᱩᱭᱩᱜᱼᱟ᱾ ᱟᱨ ᱚᱱᱟ ᱯᱨᱚᱛᱤᱥᱨᱩᱛᱤ ᱨᱮᱱᱟᱜ ᱠᱷᱤᱞᱟᱯ ᱦᱩᱭ ᱞᱮᱱᱠᱷᱟᱱ ᱡᱚᱱᱚᱜᱚᱱ ᱤᱫᱽᱨᱤ ᱛᱮ ᱩᱱᱤ ᱡᱩᱫᱤ ᱠᱚ ᱠᱮᱥᱟᱭ ᱠᱷᱟᱡ, ᱛᱟᱦᱚᱞᱮ 7 ᱵᱚᱪᱷᱚᱨ ᱨᱮᱱᱟᱜ ᱡᱮᱞ ᱦᱩᱭᱩᱜᱼᱟ᱾ ᱛᱚ ᱱᱚᱜᱼᱚ ᱱᱚᱣᱟ ᱥᱤᱥᱴᱮᱢ ᱡᱚᱠᱷᱚᱱ ᱛᱟᱦᱮᱱ ᱠᱷᱟᱡ, ᱛᱟᱦᱚᱞᱮ ᱩᱱᱤ ᱟᱵᱚᱨᱮᱱ ᱡᱟᱦᱟᱸᱭ ᱡᱚᱱᱚᱯᱨᱚᱛᱤᱱᱤᱫᱷᱤ ᱛᱟᱦᱮᱱ, ᱩᱱᱤ ᱡᱚᱱᱚᱯᱨᱚᱛᱤᱱᱤᱫᱷᱤ ᱦᱚᱸ ᱡᱚᱱᱚᱜᱚᱱᱟᱜ ᱦᱤᱛ ᱟᱨ ᱠᱚᱞᱭᱟᱱ ᱨᱮᱱᱟᱜ ᱠᱟᱛᱷᱟ ᱩᱭᱦᱟᱹᱨ ᱜᱩᱱᱟᱹᱱ ᱨᱮ ᱛᱟᱦᱮᱱ ᱛᱟᱭᱟ᱾ ᱟᱨ ᱡᱚᱠᱷᱚᱱ ᱩᱱᱤᱭᱟᱜ ᱩᱭᱦᱟᱹᱨ ᱜᱩᱱᱟᱹᱱ ᱨᱮ ᱛᱟᱦᱮᱱ ᱛᱟᱭᱟ, ᱛᱚᱠᱷᱚᱱ ᱜᱮ ᱠᱤᱱᱛᱩ ᱚᱱᱟ ᱵᱟᱥᱛᱚᱵᱟᱭᱚᱱ ᱨᱮᱱᱟᱜ ᱩᱱᱤ ᱪᱷᱩᱴᱟᱹᱜᱼᱟ᱾ ᱛᱚ ᱱᱚᱜᱼᱚ ᱱᱚᱝᱠᱟᱱᱟᱜ ᱢᱤᱫᱴᱮᱱ ᱥᱤᱫᱽᱫᱷᱟᱱᱛᱚ ᱵᱚᱦᱩᱡᱚᱱ ᱢᱩᱠᱛᱤ ᱯᱟᱨᱴᱤ ᱨᱮᱱ ᱥᱮᱱᱴᱨᱟᱞ ᱠᱚᱢᱤᱴᱤ ᱱᱚᱣᱟ ᱥᱤᱫᱽᱫᱷᱟᱱᱛᱚ ᱠᱚ ᱦᱟᱛ ᱠᱮᱫᱟ, ᱮᱵᱚᱝ ᱱᱚᱣᱟ ᱥᱤᱫᱽᱫᱷᱟᱱᱛᱚ ᱢᱩᱛᱟᱵᱮᱠ ᱟᱵᱚ ᱜᱨᱟᱢ ᱜᱨᱟᱢ, ᱟᱛᱳ ᱟᱛᱳ ᱱᱚᱣᱟ ᱠᱷᱚᱵᱽᱨᱟ ᱠᱷᱚᱵᱚᱨ ᱡᱚᱱᱚᱜᱚᱱ ᱴᱷᱮᱱ ᱯᱳᱸᱣᱪᱷᱟᱣ ᱠᱚ ᱨᱮᱱᱟᱜ ᱞᱟᱹᱠᱛᱤ ᱢᱮᱱᱟᱜᱼᱟ᱾ ᱫᱚᱥᱟᱨ ᱢᱤᱫᱴᱮᱱ ᱱᱤᱭᱟᱹ ᱱᱤᱥᱪᱤᱛ ᱢᱮᱱᱟᱜᱼᱟ ᱡᱮ ᱡᱟᱦᱟᱸ ᱠᱚ ᱡᱟᱭᱜᱟ ᱨᱮ ᱵᱚᱦᱩᱡᱚᱱ ᱢᱩᱠᱛᱤ ᱯᱟᱨᱴᱤ ᱨᱮᱱ ᱠᱮᱱᱰᱤᱰᱮᱴ ᱠᱚ ᱞᱟᱹᱲᱦᱟᱹᱭᱚᱜᱼᱟ, ᱚᱱᱟ ᱠᱚ ᱡᱟᱭᱜᱟ ᱨᱮ ᱱᱤᱭᱟᱹ ᱱᱤᱥᱪᱤᱛ ᱦᱮᱱᱟᱜᱼᱟ ᱡᱮ ᱟᱵᱚ ᱡᱩᱫᱤ ᱚᱱᱟ ᱠᱷᱚᱵᱚᱨ ᱡᱚᱱ ᱡᱚᱱ ᱴᱷᱮᱱ ᱵᱚᱱ ᱯᱳᱸᱣᱪᱷᱟᱣᱟ, ᱛᱟᱦᱚᱞᱮ ᱟᱵᱚᱨᱮᱱ ᱠᱮᱱᱰᱤᱰᱮᱴ ᱡᱤᱛᱟᱹᱜ ᱞᱟᱹᱜᱤᱫ ᱫᱟᱹᱫᱟᱹᱲ ᱵᱟᱝ ᱞᱟᱜᱟᱣ ᱮᱭᱟ, ᱡᱤᱛᱟᱹᱣ ᱜᱮ ᱠᱮᱱᱰᱤᱰᱮᱴ ᱯᱤᱪᱷᱚᱱ ᱨᱮ ᱫᱟᱹᱲᱟ, ᱚᱱᱟ ᱡᱤᱛᱠᱟᱹᱨ ᱜᱮ ᱠᱮᱱᱰᱤᱰᱮᱴ ᱯᱤᱪᱷᱚᱱ ᱨᱮ ᱫᱟᱹᱲᱟ᱾ ᱠᱮᱱᱰᱤᱰᱮᱴ ᱥᱮ ᱠᱟᱨᱭᱚᱠᱚᱨᱛᱟ ᱠᱚ ᱡᱤᱛᱠᱟᱹᱨ ᱞᱟᱹᱜᱤᱫ ᱵᱟᱝ ᱫᱟᱹᱫᱟᱹᱲ ᱞᱟᱜᱟᱣ ᱠᱚᱣᱟ, ᱡᱤᱛᱠᱟᱹᱨ ᱜᱮ ᱠᱮᱱᱰᱤᱰᱮᱴ ᱥᱮ ᱠᱟᱨᱭᱚᱠᱚᱨᱛᱟ ᱠᱚ ᱯᱤᱪᱷᱚᱱ ᱨᱮ ᱫᱟᱹᱲᱟ᱾ ᱡᱩᱫᱤ ᱟᱵᱚ ᱱᱚᱣᱟ ᱢᱮᱥᱮᱡᱽ, ᱱᱚᱣᱟ ᱠᱷᱚᱵᱽᱨᱟ ᱠᱷᱚᱵᱚᱨ ᱡᱚᱱᱚᱜᱚᱱ ᱫᱷᱟᱹᱵᱤᱡ ᱵᱚᱱ ᱥᱮᱴᱮᱨ ᱫᱟᱲᱮᱭᱟᱜᱼᱟ᱾ ᱪᱮᱫᱟᱜ ᱮᱴᱟᱜ ᱮᱴᱟᱜ ᱨᱟᱡᱽᱱᱳᱭᱛᱤᱠ, ᱞᱟᱹᱴᱩ ᱞᱟᱹᱴᱩ ᱨᱟᱡᱽᱱᱳᱭᱛᱤᱠ ᱢᱮᱱᱟᱜ ᱠᱚᱣᱟ, ᱚᱱᱮᱠ ᱢᱚᱱ ᱨᱮ ᱜᱩᱱᱟᱹᱱ ᱦᱮᱡ ᱫᱟᱲᱮᱭᱟᱜᱼᱟ ᱡᱮ ᱤᱱᱟᱹᱜ ᱰᱷᱮᱨ ᱨᱟᱡᱽᱱᱳᱭᱛᱤᱠ ᱞᱟᱹᱴᱩ ᱞᱟᱹᱴᱩ ᱦᱮᱱᱟᱜ ᱠᱚᱣᱟ, ᱩᱱᱠᱩ ᱫᱚ ᱪᱮᱫ ᱵᱟᱠᱚ ᱤᱭᱟᱹᱭᱟ, ᱵᱟᱠᱚ ᱵᱮᱵᱚᱥᱛᱷᱟ ᱵᱟᱠᱚ ᱦᱟᱛᱟᱣᱟ, ᱤᱱᱟᱹᱜ ᱴᱟᱠᱟ ᱯᱚᱭᱥᱟ ᱠᱚ ᱠᱷᱚᱨᱚᱪᱟ ᱠᱚ ᱪᱤᱠᱟᱹᱭᱟᱠᱚ? ᱦᱮᱸ, ᱚᱵᱚᱥᱥᱳᱭ ᱠᱚ ᱠᱷᱚᱨᱚᱪᱟ᱾ ᱛᱚ ᱠᱟᱛᱷᱟ ᱦᱩᱭᱱᱟ ᱱᱚᱰᱮ ᱡᱮ ᱟᱵᱚᱣᱟᱜ ᱡᱟᱦᱟᱸ ᱮᱡᱮᱱᱰᱟ ᱠᱟᱱ, ᱟᱵᱚᱣᱟᱜ ᱡᱟᱦᱟᱸ ᱞᱟᱹᱲᱦᱟᱹᱭᱚᱜ ᱨᱮᱱᱟᱜ ᱦᱟᱛᱤᱭᱟᱨ ᱠᱟᱱ, ᱚᱱᱟ ᱞᱟᱹᱲᱦᱟᱹᱭᱚᱜ ᱨᱮᱱᱟᱜ ᱦᱟᱛᱤᱭᱟᱨ ᱩᱱᱠᱩ ᱵᱟᱠᱚ ᱠᱟᱣᱩᱱᱴᱟᱨ ᱫᱟᱲᱮᱭᱟᱜᱼᱟ᱾ ᱟᱵᱚ ᱡᱟᱦᱟᱸ ᱥᱴᱮᱢᱯ ᱯᱮᱯᱟᱨ ᱢᱟᱫᱽᱫᱷᱚᱢ ᱛᱮ ᱞᱤᱠᱷᱤᱛᱚ ᱜᱮᱨᱮᱱᱴᱤ ᱵᱚᱱ ᱮᱢᱟᱠᱚ ᱠᱟᱱ, ᱚᱱᱟ ᱜᱮᱨᱮᱱᱴᱤ ᱩᱱᱠᱩ ᱵᱟᱠᱚ ᱫᱟᱲᱮᱭᱟᱜᱼᱟ᱾ ᱟᱨ ᱟᱵᱚ ᱱᱤᱭᱟᱹ ᱦᱚᱸ ᱪᱮᱞᱮᱧᱡᱽ ᱵᱚᱱ ᱫᱚᱦᱚᱭᱮᱫᱟ ᱥᱮᱱᱴᱨᱟᱞ ᱵᱚᱰᱤᱭᱟᱜ ᱱᱤᱨᱱᱚᱭ ᱞᱮᱠᱟᱛᱮ, ᱡᱮ ᱡᱟᱦᱟᱸᱭ ᱨᱟᱡᱽᱱᱳᱭᱛᱤᱠ ᱫᱚᱞ ᱡᱩᱫᱤ ᱞᱤᱠᱷᱤᱛᱚ ᱯᱨᱚᱛᱤᱥᱨᱩᱛᱤ ᱡᱚᱱᱚᱜᱚᱱᱮ ᱮᱢᱟ ᱠᱚᱣᱟ ᱥᱴᱮᱢᱯ ᱯᱮᱯᱟᱨ ᱪᱮᱛᱟᱱ ᱨᱮ, ᱛᱟᱦᱚᱞᱮ ᱚᱸᱰᱮ ᱥᱚᱢᱚᱥᱛᱚ ᱡᱚᱱᱚᱜᱚᱱ ᱢᱮᱛᱟ ᱠᱚ ᱦᱩᱭᱩᱜᱼᱟ, ᱩᱱᱤ ᱡᱚᱱᱚᱯᱨᱚᱛᱤᱱᱤᱫᱷᱤ ᱠᱚ ᱮᱢᱟᱫᱮᱭᱟ᱾ ᱡᱩᱫᱤ ᱮᱴᱟᱜ ᱦᱚᱲᱟᱜ ᱫᱟᱲᱮ ᱦᱮᱱᱟᱜ ᱛᱟᱠᱚᱣᱟ ᱡᱮ ᱞᱤᱠᱷᱤᱛᱚ ᱯᱨᱚᱛᱤᱥᱨᱩᱛᱤ ᱥᱴᱮᱢᱯ ᱯᱮᱯᱟᱨ ᱪᱮᱛᱟᱱ ᱨᱮᱠᱚ ᱮᱢᱟ ᱡᱟᱦᱟᱸᱭ ᱮᱴᱟᱜ ᱨᱟᱡᱽᱱᱳᱭᱛᱤᱠ ᱫᱚᱞ, ᱛᱟᱦᱚᱞᱮ ᱚᱸᱰᱮ ᱛᱟᱢᱟᱢ ᱦᱚᱲ ᱵᱚᱦᱩᱡᱚᱱ ᱢᱩᱠᱛᱤ ᱯᱟᱨᱴᱤ ᱮᱢᱟᱭ ᱨᱮᱱᱟᱜ ᱡᱟᱹᱨᱩᱲ ᱵᱟᱹᱱᱩᱜᱼᱟ, ᱩᱱᱤ ᱜᱮᱵᱚᱱ ᱮᱢᱟᱭᱟ᱾ ᱱᱚᱣᱟ ᱥᱮᱱᱴᱨᱟᱞ ᱵᱚᱰᱤ ᱱᱤᱨᱱᱚᱭ ᱠᱮᱫᱟ᱾ ᱟᱨ ᱥᱮᱱᱴᱨᱟᱞ ᱵᱚᱰᱤ ᱱᱤᱭᱟᱹ ᱦᱚᱸᱭ ᱵᱟᱰᱟᱭᱟ ᱡᱮ ᱮᱴᱟᱜ ᱮᱴᱟᱜ ᱨᱟᱡᱽᱱᱳᱭᱛᱤᱠ ᱫᱚᱞᱟᱜ ᱫᱚ ᱚᱠᱟᱛ ᱵᱟᱹᱱᱩᱜ ᱛᱟᱠᱚᱣᱟ᱾ ᱪᱮᱫᱟᱜ ᱵᱟᱹᱱᱩᱜ ᱛᱟᱠᱚᱣᱟ? ᱩᱱᱠᱩ ᱠᱤ ᱵᱟᱝ ᱠᱚ ᱮᱢ ᱫᱟᱲᱮᱭᱟᱜᱼᱟ? ᱮᱢ ᱫᱟᱲᱮᱭᱟᱜᱼᱟ ᱠᱚ, ᱢᱮᱱᱠᱷᱟᱱ ᱱᱤᱭᱟᱹ ᱠᱷᱟᱹᱛᱤᱨ ᱛᱮᱜᱮ ᱵᱟᱠᱚ ᱮᱢᱚᱜᱼᱟ, ᱡᱩᱫᱤ ᱥᱴᱮᱢᱯ ᱯᱮᱯᱟᱨ ᱪᱮᱛᱟᱱ ᱨᱮ ᱡᱩᱫᱤ ᱱᱩᱠᱩ ᱞᱤᱠᱷᱤᱛᱚ ᱯᱨᱚᱛᱤᱥᱨᱩᱛᱤ ᱠᱚ ᱮᱢᱚᱜᱼᱟ, ᱛᱟᱦᱚᱞᱮ ᱞᱟᱛᱟᱨ ᱠᱷᱚᱱ ᱪᱮᱛᱟᱱ ᱫᱷᱟᱹᱵᱤᱡ ᱡᱮ ᱯᱟᱨᱴᱤ ᱨᱮᱱᱟᱜ ᱥᱴᱨᱟᱠᱪᱟᱨ, ᱚᱱᱟ ᱥᱴᱨᱟᱠᱪᱟᱨ ᱢᱩᱦᱩᱨᱛᱮᱨ ᱢᱚᱫᱽᱫᱷᱮ ᱨᱟᱹᱯᱩᱫᱚᱜ ᱛᱟᱠᱚᱣᱟ᱾ ᱪᱮᱫᱟᱜ? ᱠᱟᱨᱚᱱ ᱱᱚᱣᱟ ᱥᱴᱮᱢᱯ ᱞᱤᱠᱷᱤᱛᱚ ᱢᱟᱫᱽᱫᱷᱚᱢ ᱛᱮ, ᱥᱴᱮᱢᱯ ᱯᱮᱯᱟᱨ ᱢᱟᱫᱽᱫᱷᱚᱢ ᱛᱮ ᱜᱮᱨᱮᱱᱴᱤ ᱠᱚ ᱡᱩᱫᱤ ᱠᱚ ᱮᱢᱟ, ᱛᱟᱦᱚᱞᱮ ᱨᱟᱡᱽᱱᱤᱛᱤᱠ ᱯᱷᱤᱞᱰ ᱨᱮ ᱡᱚᱱᱚᱜᱚᱱᱟᱜ ᱦᱚᱠ ᱟᱹᱭᱫᱟᱹᱨ ᱞᱩᱴᱯᱟᱴ ᱠᱟᱛᱮ ᱡᱟᱦᱟᱸ ᱫᱩᱨᱱᱤᱛᱤ ᱵᱷᱨᱚᱥᱴᱟᱪᱟᱨ ᱠᱚ ᱠᱚᱨᱟᱣᱮᱫ ᱠᱟᱱᱟ, ᱱᱚᱣᱟ ᱵᱟᱝ ᱦᱩᱭᱩᱜᱼᱟ᱾ ᱟᱨ ᱱᱚᱣᱟ ᱵᱮᱵᱚᱥᱛᱷᱟ ᱡᱩᱫᱤ ᱯᱚᱧᱪᱟᱭᱮᱛ ᱨᱮ ᱠᱚᱨᱟᱣᱟ, ᱡᱮᱞᱟ ᱯᱚᱨᱤᱥᱚᱫ ᱨᱮ ᱠᱚᱨᱟᱣᱟ, ᱮᱢᱮᱞᱮ, ᱮᱢᱯᱤ, ᱵᱤᱫᱷᱟᱱ ᱥᱚᱵᱷᱟ, ᱨᱟᱡᱽᱡᱚ ᱥᱚᱵᱷᱟ, ᱥᱚᱢᱚᱥᱛᱚ ᱡᱟᱭᱜᱟ ᱨᱮ ᱠᱟᱨᱡᱚᱠᱚᱨ ᱞᱟᱜᱟᱣ ᱦᱩᱭᱩᱜᱼᱟ᱾ ᱩᱱᱤᱭᱟᱜ ᱯᱟᱨᱴᱤ ᱥᱴᱨᱟᱠᱪᱟᱨ ᱛᱟᱦᱮᱱ ᱛᱟᱭᱟ ᱠᱤ? ᱛᱮᱦᱮᱧ ᱩᱱᱠᱩᱣᱟᱜ ᱯᱟᱨᱴᱤ ᱥᱴᱨᱟᱠᱪᱟᱨ ᱛᱤᱸᱜᱩ ᱢᱮᱱᱟᱜᱼᱟ ᱫᱩᱨᱱᱤᱛᱤ, ᱵᱷᱨᱚᱥᱴᱟᱪᱟᱨ ᱟᱨ ᱠᱟᱞᱳ ᱵᱟᱡᱟᱨᱤ ᱠᱟᱨᱚᱱ ᱛᱮᱜᱮ, ᱡᱟᱨ ᱡᱚᱱᱱᱚ ᱩᱱᱠᱩ ᱚᱲᱟᱜ ᱨᱮ ᱢᱤᱢᱤᱫ ᱜᱚᱴᱮᱡ ᱚᱲᱟᱜ ᱨᱮ ᱴᱟᱠᱟ ᱨᱮᱱᱟᱜ ᱯᱟᱦᱟᱲ ᱧᱟᱢᱚᱜ ᱠᱟᱱᱟ᱾ ᱟᱵᱚ ᱢᱮᱫ ᱛᱮ ᱯᱟᱦᱟᱲ ᱵᱟᱵᱚᱱ ᱧᱮᱞ ᱠᱟᱜ, ᱟᱨ ᱚᱸᱰᱮ ᱴᱟᱠᱟ ᱨᱮᱱᱟᱜ ᱯᱟᱦᱟᱲ ᱧᱟᱢᱚᱜ ᱠᱟᱱᱟ ᱢᱤᱢᱤᱫ ᱜᱚᱴᱮᱡ ᱦᱚᱲᱟᱜ ᱚᱲᱟᱜ ᱨᱮ᱾ ᱟᱫᱚ ᱩᱱᱠᱩ ᱨᱮᱱ ᱟᱨᱦᱚᱸ ᱛᱟᱢᱟᱢ ᱡᱮ ᱮᱢᱮᱞᱮ, ᱮᱢᱯᱤ ᱛᱷᱮᱠᱮ ᱱᱮᱛᱟ ᱜᱚᱛᱟ ᱛᱷᱮᱠᱮ ᱢᱚᱱᱛᱨᱤ ᱢᱟᱱᱰᱤᱨ ᱢᱮᱱᱟᱜ ᱠᱚ, ᱱᱩᱠᱩ ᱠᱚ ᱚᱲᱟᱜ ᱨᱮ ᱡᱚᱠᱷᱚᱱ ᱤᱰᱤ ᱟᱨ ᱥᱤᱵᱤᱟᱭ ᱠᱚ ᱞᱟᱜᱟᱜᱼᱟ, ᱛᱚᱠᱷᱚᱱ ᱩᱱᱠᱩ ᱚᱲᱟᱜ ᱨᱮ ᱴᱟᱠᱟ ᱨᱮᱱᱟᱜ ᱯᱟᱦᱟᱲ ᱫᱚ ᱪᱮᱫᱟᱜ? ᱴᱟᱠᱟ ᱨᱮᱱᱟᱜ ᱯᱚᱨᱵᱚᱛ ᱧᱟᱢᱚᱜᱼᱟ᱾ ᱯᱟᱦᱟᱲ ᱠᱷᱚᱡ ᱫᱚ ᱯᱚᱨᱵᱚᱛ ᱫᱚ ᱟᱨᱦᱚᱸ ᱟᱹᱰᱤ ᱞᱟᱹᱴᱩ ᱜᱮᱭᱟ᱾ ᱛᱚ ᱱᱚᱜᱼᱚᱭ ᱡᱮ ᱱᱚᱣᱟ ᱨᱮᱱᱟᱜ ᱫᱩᱨᱱᱤᱛᱤ ᱟᱨ ᱵᱷᱨᱚᱥᱴᱟᱪᱟᱨ ᱥᱤᱥᱴᱮᱢ ᱢᱟᱫᱽᱫᱷᱚᱢ ᱛᱮ ᱱᱩᱠᱩ ᱱᱚᱜᱼᱚ ᱱᱟ ᱴᱟᱠᱟ ᱨᱮᱱᱟᱜ ᱯᱟᱦᱟᱲ ᱠᱚ ᱨᱳᱡᱽᱜᱟᱨ ᱠᱟᱜ, ᱱᱚᱣᱟ ᱨᱮᱱᱟᱜ ᱢᱤᱫ ᱢᱟᱛᱨᱚ ᱵᱮᱵᱚᱥᱛᱷᱟ ᱜᱮ ᱩᱱᱠᱩᱭ ᱜᱚᱲᱟᱣ ᱠᱟᱜ ᱠᱚᱣᱟ ᱡᱮ ᱡᱚᱱᱚᱜᱚᱱᱟᱜ ᱦᱚᱠ ᱟᱹᱭᱫᱟᱹᱨ ᱞᱩᱴᱯᱟᱴ ᱨᱮᱱᱟᱜ ᱜᱮᱨᱮᱱᱴᱤ 75 ᱵᱚᱪᱷᱚᱨ ᱫᱷᱚᱨᱮ ᱛᱤᱦᱤᱧ ᱫᱷᱟᱹᱵᱤᱡ ᱵᱟᱝ ᱠᱚ ᱮᱢ ᱠᱟᱜ ᱠᱚᱣᱟ, ᱡᱟᱨ ᱡᱚᱱᱱᱚ ᱡᱚᱱᱚᱜᱚᱱ ᱦᱚᱸ ᱩᱱᱠᱩ ᱵᱤᱨᱳᱫᱷ ᱪᱮᱫ ᱵᱮᱵᱚᱥᱛᱷᱟ ᱦᱚᱸ ᱵᱟᱝ ᱠᱚ ᱠᱚᱨᱟᱣ ᱫᱟᱲᱮᱭᱟᱜ ᱠᱟᱱᱟ᱾ 5 ᱵᱚᱪᱷᱚᱨ ᱯᱚᱨ ᱟᱵᱚ ᱩᱱᱠᱩ ᱢᱚᱴᱟᱢᱩᱴᱤ 5 ᱵᱚᱪᱷᱚᱨ ᱥᱚᱢᱚᱭ ᱥᱤᱢᱟ ᱨᱮ 4 ᱵᱚᱪᱷᱚᱨ 11 ᱢᱟᱥ ᱜᱮ ᱵᱟᱵᱚᱱ ᱧᱮᱞ ᱧᱟᱢ ᱠᱚᱣᱟ, ᱢᱤᱫ ᱢᱟᱥ ᱠᱷᱟᱹᱞᱤ ᱵᱷᱳᱴ ᱥᱚᱢᱚᱭ ᱨᱮᱵᱚᱱ ᱧᱮᱞ ᱧᱟᱢ ᱠᱚᱣᱟ᱾ ᱟᱨ ᱤᱱᱟᱹ ᱯᱚᱨ ᱠᱤᱱᱛᱩ ᱟᱵᱚ ᱪᱮᱫ ᱦᱚᱸ ᱵᱟᱵᱚᱱ ᱪᱤᱠᱟᱹ ᱫᱟᱲᱮᱭᱟᱜᱼᱟ, ᱠᱟᱨᱚᱱ ᱩᱱᱠᱩ ᱪᱤᱠᱟᱹ ᱠᱚᱨᱮᱱᱟᱜ ᱪᱮᱫ ᱜᱮ ᱵᱟᱠᱚ ᱫᱚᱦᱚ ᱦᱚᱴᱚ ᱠᱟᱫᱟ ᱟᱵᱚ ᱴᱷᱮᱱ᱾ ᱵᱟᱪᱟ ᱠᱩᱪᱟ ᱩᱱᱠᱩ ᱡᱮᱵᱚᱱ ᱥᱟᱢᱵᱲᱟᱣ ᱠᱚᱣᱟ, ᱚᱱᱠᱟᱱᱟᱜ ᱠᱳᱱᱳ ᱵᱮᱵᱚᱥᱛᱷᱟ ᱜᱮ ᱵᱟᱹᱱᱩᱜᱼᱟ᱾ ᱛᱚ ᱱᱚᱜᱼᱚ ᱱᱟ ᱠᱚ ᱛᱟᱢᱟᱢ ᱫᱤᱠ ᱨᱮᱱᱟᱜ ᱵᱮᱵᱚᱥᱛᱷᱟ ᱧᱮᱞ ᱠᱟᱛᱮ ᱜᱮ ᱵᱚᱦᱩᱡᱚᱱ ᱢᱩᱠᱛᱤ ᱯᱟᱨᱴᱤ ᱱᱤᱭᱟᱹ ᱥᱤᱫᱽᱫᱷᱟᱱᱛᱚ ᱨᱮᱭ ᱦᱮᱡ ᱠᱟᱱᱟ ᱡᱮ ᱵᱚᱦᱩᱡᱚᱱ ᱢᱩᱠᱛᱤ ᱯᱟᱨᱴᱤ ᱥᱴᱮᱢᱯ ᱯᱮᱯᱟᱨ ᱪᱮᱛᱟᱱ ᱨᱮ ᱚᱠᱟ ᱯᱨᱚᱛᱤᱥᱨᱩᱛᱤ ᱮᱢᱟᱜ ᱠᱚ, ᱮᱴᱟᱜ ᱮᱴᱟᱜ ᱨᱟᱡᱽᱱᱳᱭᱛᱤᱠ ᱫᱚᱞ ᱱᱚᱣᱟ ᱵᱟᱠᱚ ᱠᱟᱣᱩᱱᱴᱟᱨ ᱫᱟᱲᱮᱭᱟᱜᱼᱟ᱾ ᱡᱩᱫᱤ ᱠᱚ ᱠᱟᱣᱩᱱᱴᱟᱨ ᱫᱟᱲᱮᱭᱟᱜᱼᱟ, ᱛᱟᱦᱚᱞᱮ ᱯᱩᱨᱟᱹ ᱯᱟᱨᱴᱤ ᱥᱴᱨᱟᱠᱪᱟᱨ ᱜᱮ ᱨᱟᱹᱯᱩᱫᱚᱜ ᱛᱟᱠᱚᱣᱟ ᱢᱩᱦᱩᱨᱛᱮᱨ ᱢᱚᱫᱽᱫᱷᱮ ᱨᱮ᱾ ᱟᱨ ᱯᱩᱨᱟᱹ ᱯᱟᱨᱴᱤ ᱥᱴᱨᱟᱠᱪᱟᱨ ᱨᱟᱹᱯᱩᱫ ᱞᱮᱱᱠᱷᱟᱱ ᱫᱚ ᱚᱱᱟ ᱯᱟᱨᱴᱤ ᱥᱴᱨᱟᱠᱪᱟᱨ ᱨᱮᱱᱟᱜ ᱡᱚᱱᱚᱥᱨᱳᱛ ᱫᱚ ᱚᱠᱟ ᱥᱮᱫ ᱪᱟᱞᱟᱜᱼᱟ? ᱛᱚ ᱡᱟᱨ ᱡᱚᱱᱱᱚ ᱱᱚᱣᱟ ᱵᱟᱠᱚ ᱠᱟᱣᱩᱱᱴᱟᱨ ᱫᱟᱲᱮᱭᱟᱜᱼᱟ᱾ ᱟᱵᱚ ᱠᱷᱩᱞᱟᱢ ᱠᱷᱩᱞᱟ ᱪᱮᱞᱮᱧᱡᱽ ᱵᱚᱱ ᱫᱚᱦᱚᱭᱟ ᱡᱮ ᱡᱩᱫᱤ ᱡᱟᱦᱟᱸᱭ ᱯᱟᱨᱴᱤᱭᱟᱜ ᱚᱠᱟ ᱛᱤᱱᱟᱹᱜ ᱛᱟᱠᱚᱣᱟ ᱮᱢ ᱦᱚᱪᱚᱱᱟᱜ ᱠᱚ ᱥᱴᱮᱢᱯ ᱯᱮᱯᱟᱨ ᱨᱮ, ᱛᱟᱦᱚᱞᱮ ᱟᱞᱮ ᱥᱚᱢᱚᱥᱛᱚ ᱡᱚᱱᱚᱜᱚᱱ ᱩᱱᱤ ᱠᱮᱱᱰᱤᱰᱮᱴ ᱡᱤᱛᱟᱹᱣ ᱨᱮᱱᱟᱜ ᱞᱮ ᱮᱢᱟᱣ ᱠᱚᱣᱟ᱾ ᱢᱮᱱᱠᱷᱟᱱ ᱱᱚᱣᱟ ᱵᱟᱠᱚ ᱫᱟᱲᱮᱭᱟᱜᱼᱟ᱾ ᱱᱚᱣᱟ ᱠᱟᱱᱟ ᱟᱵᱚᱣᱟᱜ ᱯᱞᱟᱥ ᱯᱚᱭᱮᱱᱴ᱾ ᱠᱟᱛᱷᱟ ᱡᱚᱠᱷᱚᱱ ᱥᱴᱮᱢᱯ ᱯᱮᱯᱟᱨ ᱨᱮ ᱜᱮᱨᱮᱱᱴᱤ ᱵᱟᱭ ᱮᱢᱟᱢ ᱠᱟᱱᱟ, ᱛᱟᱨ ᱢᱟᱱᱮ ᱟᱢ ᱮᱲᱮ ᱢᱮ ᱨᱮᱱᱟᱜ ᱰᱟᱦᱟᱨ ᱫᱚᱭ ᱫᱚᱦᱚ ᱦᱚᱴᱚ ᱠᱟᱜ ᱠᱟᱱ ᱜᱮᱭᱟ᱾ ᱡᱩᱫᱤ ᱟᱢ ᱚᱱᱟᱜᱮ ᱮᱢ ᱠᱮᱢᱟ, ᱛᱟᱦᱞᱮ ᱜᱮᱨᱮᱱᱴᱤ ᱮᱢᱚᱜ ᱛᱮᱫᱚ ᱚᱥᱩᱵᱤᱫᱷᱟ ᱫᱚ ᱚᱠᱟᱴᱟᱜ? ᱡᱩᱫᱤ ᱵᱷᱳᱴ ᱞᱟᱦᱟᱨᱮ ᱚᱠᱟ ᱠᱚ ᱢᱚᱡᱽ ᱢᱚᱡᱽ ᱵᱷᱟᱞᱤ ᱵᱷᱟᱞᱤ ᱠᱟᱛᱷᱟ ᱠᱚ ᱢᱮᱱ, ᱩᱢᱩᱠ ᱠᱚᱨᱮ ᱫᱮᱵᱚ, ᱫᱚᱢᱩᱠ ᱠᱚᱨᱮ ᱫᱮᱵᱚ, ᱛᱚᱢᱩᱠ ᱠᱚᱨᱮ ᱫᱮᱵᱚ, ᱚᱱᱟ ᱠᱚ ᱢᱮᱱ ᱵᱟᱲᱟᱭ, ᱛᱚ ᱚᱱᱟ ᱠᱚ ᱡᱩᱫᱤ ᱩᱱᱠᱩ ᱥᱴᱮᱢᱯ ᱯᱮᱯᱟᱨ ᱢᱟᱫᱽᱫᱷᱚᱢ ᱨᱮ ᱪᱮᱫᱟᱜ ᱵᱟᱠᱚ ᱮᱢᱚᱜ ᱠᱟᱱᱟ? ᱵᱟᱝ ᱮᱢᱚᱜ ᱨᱮᱱᱟᱜ ᱠᱟᱨᱚᱱ ᱜᱮ ᱦᱩᱭᱩᱜ ᱠᱟᱱᱟ ᱩᱱᱠᱩ ᱜᱷᱚᱯᱞᱟᱵᱟᱡᱤ ᱟᱨ ᱫᱩᱨᱱᱤᱛᱤ ᱨᱮᱱᱟᱜ ᱰᱟᱦᱟᱨ ᱯᱷᱟᱭᱞᱟᱣ ᱠᱚ ᱫᱚᱦᱚ ᱠᱟᱜ ᱠᱟᱱᱟ, ᱡᱟᱦᱟᱸ ᱫᱚ ᱟᱜᱟᱢᱤ ᱫᱤᱱ ᱨᱮ ᱡᱚᱱᱚᱜᱚᱱᱟᱜ ᱦᱚᱠ ᱟᱹᱭᱫᱟᱹᱨ ᱞᱩᱴᱯᱟᱴ ᱨᱮᱱᱟᱜ ᱥᱩᱡᱳᱜᱽ ᱠᱚ ᱧᱟᱢ ᱫᱟᱲᱮᱭᱟᱜᱼᱟ, ᱡᱟᱨ ᱡᱚᱱᱱᱚ ᱵᱟᱠᱚ ᱮᱢᱟ ᱠᱚ ᱠᱟᱱᱟ᱾ ᱛᱚ ᱟᱵᱚᱣᱟᱜ ᱢᱩᱫᱽᱫᱟ ᱛᱟᱦᱮᱱ ᱠᱟᱱᱟ ᱡᱮ ᱟᱞᱮ ᱞᱤᱠᱷᱤᱛᱚ ᱯᱨᱚᱛᱤᱥᱨᱩᱛᱤ ᱡᱚᱱᱚᱜᱚᱱ ᱴᱷᱮᱱ ᱞᱮ ᱮᱢᱟᱣᱟᱯᱮ ᱠᱟᱱᱟ, ᱟᱨ ᱱᱚᱣᱟ ᱨᱮᱱᱟᱜ ᱜᱚᱱᱚᱝ ᱱᱤᱭᱟᱹ ᱠᱟᱱᱟ ᱡᱮ ᱡᱩᱫᱤ ᱚᱱᱟ ᱞᱤᱠᱷᱤᱛᱚ ᱯᱨᱚᱛᱤᱥᱨᱩᱛᱤ ᱚᱱᱩᱡᱟᱭᱤ ᱡᱚᱱᱚᱜᱚᱱᱟᱜ ᱠᱟᱹᱢᱤ ᱵᱟᱝ ᱦᱩᱭᱩᱜᱼᱟ, ᱛᱟᱦᱞᱮ ᱡᱚᱱᱚᱜᱚᱱ ᱩᱱᱤ ᱠᱳᱨᱴ ᱠᱚ ᱠᱮᱥ ᱫᱟᱲᱮᱭᱟᱜᱼᱟ ᱮᱵᱚᱝ 7 ᱵᱚᱪᱷᱚᱨ ᱨᱮᱱᱟᱜ ᱡᱮᱞ ᱦᱮᱱᱟᱜᱼᱟ ᱤᱱᱰᱤᱭᱟᱱ ᱯᱮᱱᱟᱞ ᱠᱳᱰ ᱨᱮᱱᱟᱜ 420 ᱱᱚᱢᱵᱚᱨ ᱫᱷᱟᱨᱟ ᱚᱱᱩᱡᱟᱭᱤ᱾ ᱡᱚᱱᱚᱜᱚᱱ ᱡᱟᱦᱟᱸ ᱟᱥᱣᱟᱥᱚᱱᱮ ᱮᱢ ᱠᱟᱜ ᱠᱚ, ᱚᱱᱟ ᱟᱥᱣᱟᱥᱚᱱ ᱢᱚᱛᱟᱵᱮᱠ ᱡᱩᱫᱤ ᱵᱟᱝ ᱠᱟᱹᱢᱤᱜᱼᱟ, ᱛᱟᱦᱞᱮ ᱡᱚᱱᱚᱜᱚᱱ ᱩᱱᱤ ᱵᱤᱨᱩᱫᱽ ᱨᱮᱠᱚ ᱠᱮᱥ ᱞᱮᱠᱷᱟᱱ 7 ᱵᱚᱪᱷᱚᱨ ᱨᱮᱱᱟᱜ ᱡᱮᱞ ᱦᱩᱭᱩᱜᱼᱟ᱾ ᱱᱚᱣᱟ ᱟᱵᱚ ᱯᱨᱚᱛᱛᱮᱠ ᱵᱚᱱ ᱚᱱᱩᱵᱷᱚᱵ ᱢᱟ ᱮᱵᱚᱝ ᱱᱚᱣᱟ ᱨᱮᱱᱟᱜ ᱫᱟᱲᱮ ᱟᱵᱚ ᱵᱚᱱ ᱵᱟᱲᱟᱭᱟ ᱥᱮ ᱵᱟᱵᱚᱱ ᱵᱟᱲᱟᱭᱟ, ᱚᱱᱟ ᱫᱚ ᱦᱩᱭᱩᱜ ᱠᱟᱱᱟ ᱱᱚᱝᱠᱟ᱾ ᱟᱨ ᱱᱚᱣᱟ ᱢᱟᱫᱽᱫᱷᱚᱢ ᱛᱮ ᱡᱚᱠᱷᱚᱱ ᱟᱵᱚᱨᱮᱱ ᱠᱮᱱᱰᱤᱰᱮᱴ ᱵᱚᱱ ᱡᱤᱛᱠᱟᱹᱨ ᱫᱮ ᱠᱟᱱᱟ, ᱫᱤᱛᱤᱭᱚ ᱯᱞᱟᱥ ᱯᱚᱭᱮᱱᱴ ᱠᱟᱛᱷᱟ ᱫᱚ ᱱᱤᱭᱟᱹ ᱜᱮ, ᱛᱟᱦᱞᱮ ᱟᱵᱚᱨᱮᱱ ᱡᱟᱦᱟᱸᱭ ᱩᱱᱤ ᱠᱮᱱᱰᱤᱰᱮᱴ ᱡᱮᱦᱮᱛᱩ ᱞᱤᱠᱷᱤᱛᱚ ᱯᱨᱚᱛᱤᱥᱨᱩᱛᱤ ᱮᱢ ᱠᱟᱫᱟ, ᱚᱱᱟ ᱢᱚᱛᱟᱵᱮᱠ 5 ᱵᱚᱪᱷᱚᱨ ᱫᱷᱚᱨᱮ ᱡᱚᱱᱚ ᱥᱮᱵᱟ ᱨᱮ, ᱡᱚᱱᱚ ᱠᱚᱞᱭᱟᱱ ᱠᱟᱹᱢᱤ ᱨᱮ ᱟᱛᱛᱚᱱᱤᱭᱳᱜᱽ ᱠᱚᱨᱟᱣ ᱞᱟᱜᱟᱣ ᱮᱭᱟ᱾ ᱟᱨ ᱚᱱᱟ ᱨᱮᱱᱟᱜ ᱢᱟᱨᱟᱝ ᱡᱟᱦᱟᱸ ᱯᱨᱚᱡᱮᱠᱴ, ᱡᱟᱦᱟᱸ ᱯᱨᱚᱠᱚᱞᱯᱚ ᱜᱨᱟᱢ ᱥᱚᱝᱥᱚᱫ ᱢᱟᱫᱽᱫᱷᱚᱢ ᱛᱮ ᱛᱮᱭᱟᱨ ᱨᱟᱠᱟᱵ ᱨᱮᱱᱟᱜ ᱠᱟᱛᱷᱟ ᱚᱞ ᱢᱮᱱᱟᱜ, ᱱᱚᱣᱟ ᱵᱟᱥᱛᱚᱵᱟᱭᱚᱱ ᱞᱟᱜᱟᱜᱼᱟ᱾ ᱟᱨ ᱱᱚᱣᱟ ᱟᱵᱚ ᱵᱟᱠᱷᱨᱟ ᱢᱤᱫᱴᱮᱱ ᱟᱹᱰᱤ ᱢᱟᱨᱟᱝ ᱴᱟᱨᱱᱤᱝ ᱯᱚᱭᱮᱱᱴ ᱠᱟᱱᱟ᱾ ᱢᱤᱫᱴᱮᱱ ᱩᱫᱟᱦᱚᱨᱚᱱᱤᱧ ᱞᱟᱹᱭᱟ, ᱯᱚᱥᱪᱤᱢ ᱵᱟᱝᱞᱟ ᱨᱮ 1976 ᱥᱟᱞ ᱞᱟᱦᱟᱨᱮ ᱥᱤᱯᱤᱮᱢ ᱵᱟᱠᱚ ᱛᱟᱦᱮᱸ ᱠᱟᱱᱟ, ᱥᱤᱯᱤᱮᱢ ᱨᱮᱱᱟᱜ ᱧᱩᱛᱩᱢ ᱦᱚᱲ ᱵᱟᱠᱚ ᱵᱟᱲᱟᱭ ᱠᱟᱱ ᱛᱟᱦᱮᱸ 1976 ᱥᱟᱞ ᱞᱟᱦᱟ᱾ ᱛᱚ 1977 ᱥᱟᱞ ᱨᱮ ᱯᱚᱥᱪᱤᱢ ᱵᱟᱝᱞᱟ ᱵᱤᱫᱷᱟᱱ ᱥᱚᱵᱷᱟ ᱵᱷᱳᱴ ᱦᱩᱭ ᱞᱮᱱᱟ, 77᱾ ᱛᱚ 77 ᱨᱮ ᱩᱱᱠᱩ ᱥᱤᱯᱤᱮᱢ ᱢᱤᱫᱴᱮᱱ ᱜᱮ ᱮᱡᱮᱱᱰᱟ ᱠᱚ ᱫᱚᱦᱚ ᱞᱮᱫᱟ, ᱡᱟᱦᱟᱸ ᱫᱚ ᱩᱱᱟᱹᱜ ᱫᱤᱱ ᱫᱷᱚᱨᱮ ᱠᱚᱝᱜᱨᱮᱥ ᱠᱚ ᱨᱟᱡᱽ ᱞᱮᱫ, ᱩᱱᱠᱩ ᱚᱱᱟ ᱛᱮᱱ ᱛᱚᱯᱟ ᱨᱮᱜᱮ ᱠᱚ ᱫᱚᱦᱚ ᱠᱟᱜ ᱛᱟᱦᱮᱱᱟ, ᱵᱟᱠᱚ ᱩᱛᱱᱟᱹᱣ ᱠᱟᱜ ᱛᱟᱦᱮᱱᱟ᱾ ᱛᱚ ᱩᱱᱠᱩ ᱚᱱᱟ ᱮᱡᱮᱱᱰᱟ ᱥᱟᱵ ᱠᱟᱛᱮ ᱠᱤᱱᱛᱩ ᱯᱚᱥᱪᱤᱢ ᱵᱟᱝᱞᱟ ᱨᱮᱠᱚ ᱠᱷᱚᱢᱚᱛᱟ ᱨᱮᱠᱚ ᱦᱮᱡ ᱞᱮᱱᱟ ᱟᱨ 34 ᱵᱚᱪᱷᱚᱨ ᱠᱚ ᱨᱟᱡᱽ ᱞᱮᱫᱟ᱾ ᱚᱱᱟ ᱮᱡᱮᱱᱰᱟ ᱫᱚ ᱪᱮᱫ? ᱚᱱᱟ ᱮᱡᱮᱱᱰᱟ ᱫᱚ ᱦᱩᱭᱩᱜ ᱠᱟᱱᱟ ᱱᱚᱣᱟ, ᱡᱟᱦᱟᱸ ᱯᱚᱧᱪᱟᱭᱮᱛ ᱵᱮᱵᱚᱥᱛᱷᱟ ᱦᱮᱱᱟᱜ, ᱱᱚᱣᱟ ᱯᱚᱧᱪᱟᱭᱮᱛ ᱵᱮᱵᱚᱥᱛᱷᱟ ᱟᱞᱮ ᱡᱩᱫᱤ ᱵᱤᱫᱷᱟᱱ ᱥᱚᱵᱷᱟ ᱨᱮᱞᱮ ᱡᱤᱛᱟᱹᱣ ᱞᱮᱭᱟ ᱯᱮ, ᱩᱱ ᱥᱚᱢᱚᱭ ᱩᱱᱠᱩᱣᱟᱜ ᱚᱱᱟ ᱢᱮᱱᱤᱯᱷᱮᱥᱴᱳ ᱨᱮ ᱛᱟᱦᱮᱸ ᱠᱟᱱᱟ, ᱤᱥᱛᱤᱦᱟᱨ ᱨᱮ, ᱡᱤᱛᱟᱹᱣ ᱞᱮᱭᱟ ᱯᱮ, ᱛᱟᱦᱞᱮ ᱟᱞᱮ ᱯᱨᱚᱛᱛᱮᱠ ᱡᱟᱭᱜᱟ ᱨᱮ ᱱᱚᱣᱟ ᱯᱚᱧᱪᱟᱭᱮᱛ ᱱᱤᱨᱵᱟᱪᱚᱱᱤ ᱵᱮᱵᱚᱥᱛᱷᱟ ᱞᱮ ᱪᱟᱹᱞᱩᱭᱟ᱾ ᱤᱱᱟᱹ 76 ᱞᱟᱦᱟ ᱫᱚ ᱯᱚᱧᱪᱟᱭᱮᱛ ᱵᱮᱵᱚᱥᱛᱷᱟ ᱱᱤᱭᱟᱹ ᱫᱚ ᱵᱟᱝ ᱛᱟᱦᱮᱸ ᱠᱟᱱᱟ ᱯᱚᱥᱪᱤᱢ ᱵᱟᱝᱞᱟ ᱨᱮ᱾ ᱱᱚᱣᱟ ᱯᱚᱧᱪᱟᱭᱮᱛ ᱡᱮᱴᱟ ᱵᱷᱳᱴ ᱵᱚᱱ ᱮᱢᱮᱫ ᱠᱟᱱᱟ, ᱱᱚᱣᱟ ᱫᱚ ᱵᱟᱝ ᱛᱟᱦᱮᱸ ᱠᱟᱱᱟ ᱯᱚᱥᱪᱤᱢ ᱵᱟᱝᱞᱟ ᱨᱮ᱾ ᱠᱟᱹᱱᱩᱱ ᱨᱮ ᱢᱮᱱᱟᱜᱼᱟ, ᱢᱮᱱᱠᱷᱟᱱ ᱵᱟᱥᱛᱚᱵᱟᱭᱚᱱ ᱨᱮ ᱞᱟᱹᱜᱩ ᱨᱮ ᱵᱟᱹᱱᱩᱜᱼᱟ᱾ ᱛᱚ ᱩᱱᱠᱩ ᱯᱨᱚᱛᱷᱚᱢ ᱱᱚᱣᱟ ᱵᱤᱫᱷᱟᱱ ᱥᱚᱵᱷᱟ ᱱᱤᱨᱵᱟᱪᱚᱱ ᱨᱮ ᱤᱥᱩ ᱠᱚ ᱫᱚᱦᱚ ᱞᱮᱫᱟ 77 ᱨᱮ, ᱡᱮ ᱟᱞᱮ ᱡᱩᱫᱤ ᱠᱷᱚᱢᱚᱛᱟ ᱨᱮᱞᱮ ᱦᱤᱡᱩᱜᱼᱟ, ᱛᱟᱦᱚᱞᱮ ᱯᱚᱥᱪᱤᱢ ᱵᱟᱝᱞᱟ ᱨᱮᱱ ᱦᱚᱲ ᱟᱥᱣᱟᱥᱚᱱ ᱞᱮ ᱮᱢᱟ ᱠᱚ ᱠᱟᱱᱟ, ᱱᱚᱣᱟ ᱯᱚᱧᱪᱟᱭᱮᱛ ᱵᱷᱳᱴ ᱢᱟᱫᱽᱫᱷᱚᱢ ᱛᱮ ᱥᱟᱭᱚᱛᱛᱚ ᱥᱟᱥᱚᱱ ᱨᱮᱱᱟᱜ ᱡᱟᱦᱟᱸ ᱚᱫᱷᱤᱠᱟᱨ, ᱟᱠᱚᱣᱟᱜ ᱵᱷᱩᱛ ᱵᱷᱚᱵᱤᱥᱥᱚᱛ ᱱᱤᱨᱱᱚᱭ ᱨᱮᱱᱟᱜ ᱚᱫᱷᱤᱠᱟᱨ ᱟᱠᱚ ᱮᱞᱟᱠᱟ ᱨᱮᱜᱮ ᱦᱩᱭᱩᱜᱼᱟ, ᱱᱚᱣᱟ ᱟᱞᱮ ᱞᱮ ᱠᱟᱨᱡᱚᱠᱚᱨᱤᱭᱟ᱾ ᱟᱨ ᱱᱚᱣᱟ ᱧᱮᱞ ᱠᱟᱛᱮ ᱯᱚᱥᱪᱤᱢ ᱵᱟᱝᱞᱟ ᱨᱮᱱ ᱛᱟᱢᱟᱢ ᱦᱚᱲ ᱠᱤᱱᱛᱩ ᱩᱱᱠᱩ ᱨᱟᱡᱽ ᱠᱷᱚᱢᱚᱛᱟ ᱨᱮᱠᱚ ᱫᱩᱲᱩᱵ ᱞᱮᱫ ᱠᱚᱣᱟ ᱟᱨ 34 ᱵᱚᱪᱷᱚᱨ ᱠᱚ ᱨᱟᱡᱽ ᱞᱮᱫᱟ᱾ ᱢᱮᱱᱠᱷᱟᱱ ᱱᱤᱝᱠᱟ ᱠᱟᱛᱮ ᱨᱮᱦᱚᱸ ᱡᱚᱱᱚᱜᱚᱱ ᱚᱠᱟ ᱢᱟᱫᱽᱫᱷᱚᱢ ᱛᱮ, ᱚᱠᱟ ᱯᱚᱞᱤᱥᱤ ᱢᱟᱫᱽᱫᱷᱚᱢ ᱛᱮ, ᱚᱠᱟ ᱥᱤᱥᱴᱮᱢ ᱢᱟᱫᱽᱫᱷᱚᱢ ᱛᱮ ᱥᱩᱡᱳᱜᱽ ᱥᱩᱵᱤᱫᱷᱟ ᱩᱱᱠᱩ ᱫᱷᱟᱹᱵᱤᱡ ᱥᱮᱴᱮᱨᱚᱜᱼᱟ, ᱱᱚᱜᱼᱚ ᱱᱚᱣᱟ ᱥᱤᱥᱴᱮᱢ ᱛᱤᱦᱤᱧ ᱫᱷᱟᱹᱵᱤᱡ ᱚᱠᱚᱭ ᱨᱟᱡᱽᱱᱳᱭᱛᱤᱠ ᱫᱚᱞ ᱦᱚᱸ ᱵᱟᱝᱠᱚ ᱠᱟᱨᱡᱚᱠᱚᱨᱤ ᱠᱟᱫᱟ, ᱵᱟᱥᱛᱚᱵᱟᱭᱚᱱ ᱠᱟᱫᱟ᱾ ᱛᱚ ᱵᱚᱦᱩᱡᱚᱱ ᱢᱩᱠᱛᱤ ᱯᱟᱨᱴᱤ ᱥᱮᱱᱴᱨᱟᱞ ᱵᱚᱰᱤ ᱱᱚᱣᱟ ᱱᱤᱨᱱᱚᱭ ᱮ ᱦᱟᱛᱟᱣ ᱠᱟᱫᱟ ᱡᱮ ᱱᱚᱣᱟ ᱢᱤᱫᱴᱮᱱ ᱵᱚᱦᱩᱡᱚᱱ ᱢᱩᱠᱛᱤ ᱯᱟᱨᱴᱤᱭᱟᱜ ᱚᱵᱥᱚᱨ ᱠᱟᱱᱟ ᱮᱵᱚᱝ ᱴᱟᱨᱱᱤᱝ ᱯᱚᱭᱮᱱᱴ ᱠᱟᱱᱟ᱾ ᱟᱜᱟᱢᱤ ᱫᱤᱱ ᱨᱮ ᱟᱵᱚ ᱱᱚᱣᱟ ᱥᱚᱢᱚᱥᱛᱚ ᱡᱟᱭᱜᱟ ᱠᱚᱵᱡᱟ ᱨᱮᱱᱟᱜ ᱮᱵᱚᱝ ᱥᱚᱢᱚᱥᱛᱚ ᱡᱟᱭᱜᱟ ᱟᱵᱚ ᱯᱷᱮᱵᱟᱨ ᱨᱮ ᱟᱹᱜᱩ ᱨᱮᱱᱟᱜ᱾ ᱟᱨ ᱚᱱᱟ ᱫᱚ ᱦᱩᱭᱩᱜ ᱠᱟᱱᱟ ᱱᱚᱣᱟ ᱡᱮ ᱡᱟᱦᱟᱸ ᱯᱨᱚᱥᱮᱥ ᱟᱨ ᱯᱚᱫᱽᱫᱷᱚᱛᱤ ᱥᱚᱝᱵᱤᱫᱷᱟᱱ ᱨᱮ ᱚᱞ ᱛᱟᱦᱮᱸ ᱛᱩᱞᱩᱡ ᱛᱤᱦᱤᱧ ᱫᱷᱟᱹᱵᱤᱡ ᱵᱟᱝ ᱠᱚ ᱠᱟᱨᱡᱚᱠᱚᱨ ᱠᱟᱜ, ᱟᱨ ᱚᱱᱟ ᱵᱟᱝ ᱠᱟᱨᱡᱚᱠᱚᱨ ᱠᱷᱟᱹᱛᱤᱨ ᱡᱚᱱᱚᱜᱚᱱ ᱴᱷᱮᱡ ᱡᱮ ᱥᱚᱨᱠᱟᱨᱤ ᱯᱚᱨᱤᱥᱮᱵᱟ ᱵᱟᱝ ᱯᱳᱸᱣᱪᱷᱟᱜ ᱠᱟᱱ, ᱚᱨᱛᱷᱟᱛ ᱡᱚᱱᱚᱜᱚᱱᱟᱜ, ᱚᱨᱛᱷᱟᱛ ᱢᱤᱢᱤᱫ ᱜᱚᱴᱮᱡ ᱵᱷᱳᱴᱟᱨᱟᱜ ᱚᱠᱟ ᱱᱤᱨᱱᱟᱭᱚᱠ ᱠᱷᱚᱢᱚᱛᱟ ᱛᱤᱦᱤᱧ ᱫᱷᱟᱹᱵᱤᱡ ᱵᱟᱝ ᱠᱚ ᱮᱢ ᱠᱟᱜ, ᱡᱟᱦᱟᱸ ᱱᱤᱨᱱᱟᱭᱚᱠ ᱠᱷᱚᱢᱚᱛᱟ ᱡᱩᱫᱤ ᱛᱟᱦᱮᱸ ᱠᱚᱜ ᱛᱟᱠᱚᱣᱟ, ᱢᱤᱢᱤᱫ ᱜᱚᱴᱮᱡ ᱯᱚᱧᱪᱟᱭᱮᱛ ᱥᱚᱢᱟᱱ ᱩᱱᱠᱩᱣᱟᱜ ᱚᱱᱩᱵᱷᱚᱵ, ᱩᱱᱠᱩᱣᱟᱜ ᱯᱟᱣᱟᱨ ᱛᱟᱦᱮᱸ ᱠᱚᱜᱼᱟ᱾ ᱛᱚ ᱚᱱᱟ ᱜᱨᱟᱢ ᱥᱚᱝᱥᱚᱫ ᱵᱮᱵᱚᱥᱛᱷᱟ ᱟᱹᱰᱤ ᱢᱚᱡᱽᱵᱩᱛᱤ ᱠᱮ ᱥᱟᱞᱟᱜ ᱠᱟᱨᱡᱚᱠᱚᱨᱤ ᱨᱮᱱᱟᱜ ᱱᱤᱨᱱᱚᱭ ᱵᱚᱦᱩᱡᱚᱱ ᱢᱩᱠᱛᱤ ᱯᱟᱨᱴᱤ ᱦᱟᱛᱟᱣ ᱠᱟᱫᱟ᱾ ᱟᱨ ᱱᱤᱭᱟᱹ ᱪᱷᱟᱲᱟ ᱫᱚᱥᱟᱨ ᱠᱳᱱᱳ ᱵᱟᱪᱟ ᱠᱷᱚᱪᱟ ᱰᱟᱦᱟᱨ ᱵᱟᱹᱱᱩᱜᱼᱟ᱾ ᱡᱚᱱᱚᱜᱚᱱ ᱡᱩᱫᱤ ᱟᱯᱱᱟᱨ ᱛᱮ ᱛᱤᱸᱜᱩ ᱠᱮᱴᱮᱡᱚᱜ ᱠᱚ ᱢᱮᱱᱮᱫ ᱠᱟᱱ ᱠᱷᱟᱡ, ᱟᱯᱱᱟᱨ ᱛᱮ ᱱᱤᱨᱱᱚᱭ ᱦᱟᱛᱟᱣ ᱨᱮᱱᱟᱜ ᱯᱟᱣᱟᱨ ᱩᱱᱠᱩ ᱴᱷᱮᱡ ᱮᱢᱚᱜ ᱞᱟᱜᱟᱜᱼᱟ᱾ ᱟᱯᱱᱟᱨ ᱛᱮ ᱱᱤᱨᱱᱚᱭ ᱦᱟᱛᱟᱣ ᱨᱮᱱᱟᱜ ᱯᱟᱣᱟᱨ ᱩᱱᱠᱩ ᱴᱷᱮᱡ ᱛᱟᱦᱮᱱ ᱞᱟᱜᱟᱜᱼᱟ᱾ ᱟᱨ ᱚᱱᱟ ᱯᱟᱣᱟᱨ ᱨᱮᱱᱟᱜ ᱠᱟᱛᱷᱟ ᱥᱚᱝᱵᱤᱫᱷᱟᱱ ᱯᱨᱚᱱᱮᱛᱟ ᱠᱚᱠᱚ ᱥᱚᱝᱵᱤᱫᱷᱟᱱ ᱢᱟᱨᱯᱷᱚᱛ ᱠᱚ ᱚᱞ ᱦᱚᱴᱚ ᱠᱟᱫᱟ, ᱵᱟᱥᱛᱚᱵᱟᱭᱚᱱ ᱨᱮᱱᱟᱜ ᱡᱟᱹᱨᱩᱲ ᱦᱮᱱᱟᱜᱼᱟ᱾ ᱵᱚᱦᱩᱡᱚᱱ ᱢᱩᱠᱛᱤ ᱯᱟᱨᱴᱤ ᱚᱱᱟ ᱠᱷᱟᱹᱛᱤᱨ ᱛᱮ ᱱᱤᱭᱟᱹ ᱟᱥᱣᱟᱥᱚᱱ ᱡᱚᱱᱚᱜᱚᱱ ᱥᱴᱮᱢᱯ ᱯᱮᱯᱟᱨ ᱨᱮᱱᱟᱜ ᱜᱮᱨᱮᱱᱴᱤ ᱥᱟᱞᱟᱜ ᱛᱮ ᱮᱢᱟ ᱠᱚ ᱠᱟᱱᱟ ᱡᱮ ᱟᱜᱟᱢᱤ ᱫᱤᱱ ᱨᱮ ᱤᱱᱟᱹᱜ ᱫᱤᱱ ᱫᱷᱚᱨᱮ ᱯᱚᱧᱪᱟᱭᱮᱛ ᱠᱚ ᱡᱳᱡᱚᱱᱟ ᱠᱚ ᱵᱮᱱᱟᱣᱮᱫ ᱠᱟᱱ ᱛᱟᱦᱮᱱᱟ, ᱜᱨᱟᱢ ᱥᱚᱝᱥᱚᱫ ᱵᱮᱵᱚᱥᱛᱷᱟ ᱡᱩᱫᱤ ᱠᱟᱨᱡᱚᱠᱚᱨᱤᱜᱼᱟ, ᱛᱟᱦᱚᱞᱮ ᱯᱚᱧᱪᱟᱭᱮᱛ ᱠᱚᱫᱚ ᱵᱟᱝ, ᱡᱚᱱᱚᱥᱟᱫᱷᱟᱨᱚᱱ ᱚᱨᱛᱷᱟᱛ ᱚᱱᱟ ᱮᱞᱟᱠᱟ ᱨᱮᱱ ᱵᱷᱳᱴᱟᱨ ᱠᱚᱜᱮ ᱚᱱᱟ ᱮᱞᱟᱠᱟ ᱨᱮᱱᱟᱜ ᱩᱱᱱᱚᱭᱚᱱ ᱨᱮᱱᱟᱜ ᱡᱳᱡᱚᱱᱟ ᱠᱚ ᱛᱮᱭᱟᱨᱟ᱾ ᱮᱵᱚᱝ ᱚᱱᱟ ᱨᱮᱱᱟᱜ ᱨᱤᱵᱷᱤᱭᱩ ᱯᱨᱚᱛᱛᱮᱠ 6 ᱢᱟᱥ ᱚᱱᱛᱚᱨ ᱠᱚ ᱠᱚᱨᱟᱣ ᱫᱟᱲᱮᱭᱟᱜᱼᱟ, ᱡᱮ ᱛᱤᱱᱟᱹᱜ ᱜᱟᱱ ᱥᱟᱹᱛ ᱮᱱ ᱛᱟᱠᱚᱣᱟ, ᱛᱤᱱᱟᱹᱜ ᱜᱟᱱ ᱵᱟᱝ ᱥᱟᱹᱛ ᱠᱟᱱᱟ, ᱡᱩᱫᱤ ᱵᱟᱝ ᱥᱟᱹᱛ ᱠᱟᱱ ᱠᱷᱟᱡ ᱪᱮᱫ ᱪᱮᱫ ᱠᱟᱨᱚᱱ ᱛᱮ ᱵᱟᱝ ᱥᱟᱹᱛ ᱠᱟᱱᱟ, ᱮᱵᱚᱝ ᱚᱱᱟ ᱨᱮᱱᱟᱜ ᱡᱚᱵᱟᱵᱫᱤᱦᱤ ᱥᱚᱨᱠᱟᱨᱤ ᱟᱫᱷᱤᱠᱟᱨᱤᱠ ᱡᱚᱵᱟᱵᱫᱤᱦᱤ ᱮᱢᱛᱮ ᱵᱟᱫᱽᱫᱷᱚ ᱛᱟᱦᱮᱱᱟ᱾ ᱛᱚ ᱱᱤᱭᱟᱹ ᱥᱤᱥᱴᱮᱢ ᱠᱟᱨᱡᱚᱠᱚᱨᱤ ᱨᱮᱱᱟᱜ ᱟᱹᱰᱤ ᱢᱟᱨᱟᱝ ᱚᱯᱚᱨᱪᱩᱱᱤᱴᱤ ᱦᱮᱱᱟᱜᱼᱟ, ᱮᱵᱚᱝ ᱱᱤᱭᱟᱹ ᱚᱯᱚᱨᱪᱩᱱᱤᱴᱤ ᱟᱵᱚ ᱵᱷᱳᱜᱽ ᱞᱟᱜᱟᱣ ᱵᱚᱱ ᱠᱟᱱᱟ᱾ ᱚᱱᱟ ᱠᱷᱟᱹᱛᱤᱨ ᱛᱮ ᱛᱟᱢᱟᱢ ᱠᱟᱨᱭᱚᱠᱚᱨᱛᱟ ᱠᱚᱨᱢᱚᱠᱚᱨᱛᱟ ᱠᱷᱚᱱ ᱮᱛᱚᱦᱚᱵ ᱠᱟᱛᱮ ᱱᱚᱣᱟ ᱥᱨᱤᱠᱨᱤᱥᱱᱚᱯᱩᱨ ᱚᱱᱛᱚᱨᱜᱚᱛᱚ ᱡᱮ ᱥᱚᱢᱚᱥᱛᱚ ᱥᱚᱝᱥᱚᱫ ᱮᱞᱟᱠᱟ ᱨᱮᱱ ᱵᱷᱳᱴᱟᱨ ᱜᱚᱱ ᱢᱮᱱᱟᱜ ᱠᱚᱣᱟ, ᱱᱩᱠᱩ ᱴᱷᱮᱱ ᱟᱯᱤᱞ ᱛᱟᱦᱮᱱ ᱠᱟᱱᱟ ᱡᱮ ᱟᱵᱚᱣᱟᱜ ᱱᱚᱣᱟ ᱢᱩᱫᱽᱫᱟ ᱤᱫᱤ ᱠᱟᱛᱮ ᱟᱵᱚ ᱡᱚᱱ ᱡᱚᱱ ᱴᱷᱮᱱ ᱡᱟᱛᱮ ᱵᱚᱱ ᱥᱮᱴᱮᱨ ᱫᱟᱲᱮᱭᱟᱜ, ᱮᱵᱚᱝ ᱥᱮᱴᱮᱨ ᱠᱟᱛᱮ ᱟᱜᱟᱢᱤ ᱫᱤᱱ ᱨᱮ ᱟᱵᱚ ᱡᱟᱦᱟᱸᱭ ᱠᱮᱱᱰᱤᱰᱮᱴ ᱦᱟᱸᱜ ᱵᱚᱱ ᱛᱤᱸᱜᱩᱭᱮ, ᱩᱱᱤ ᱠᱮᱱᱰᱤᱰᱮᱴ ᱢᱟᱫᱽᱫᱷᱚᱢ ᱛᱮ ᱥᱚᱨᱠᱟᱨᱤ ᱥᱴᱮᱢᱯ ᱯᱮᱯᱟᱨ ᱪᱮᱛᱟᱱ ᱨᱮ ᱞᱤᱠᱷᱤᱛᱚ ᱯᱨᱚᱛᱤᱥᱨᱩᱛᱤ ᱟᱵᱚ ᱮᱢ ᱠᱚ ᱠᱟᱱᱟ ᱵᱚᱱ᱾ ᱟᱨ ᱱᱤᱭᱟᱹ ᱟᱹᱰᱤ ᱢᱟᱨᱟᱝ ᱚᱯᱚᱨᱪᱩᱱᱤᱴᱤ ᱠᱟᱱᱟ᱾ ᱮᱴᱟᱜ ᱨᱟᱡᱽᱱᱳᱭᱛᱤᱠ ᱫᱚᱞ ᱟᱵᱚ ᱵᱟᱠᱚ ᱠᱟᱣᱩᱱᱴᱟᱨ ᱫᱟᱲᱮᱭᱟᱜ ᱠᱟᱱᱟ, ᱩᱱᱠᱩᱣᱟᱜ ᱚᱠᱟᱛ ᱜᱮ ᱵᱟᱹᱱᱩᱜ ᱛᱟᱠᱚᱣᱟ᱾ ᱟᱨ ᱡᱮᱠᱷᱟᱱᱮ ᱚᱠᱟᱛ ᱵᱟᱹᱱᱩᱜ ᱛᱟᱠᱚᱣᱟ, ᱟᱵᱚ ᱛᱟᱦᱚᱞᱮ ᱱᱤᱭᱟᱹ ᱢᱮᱱ ᱨᱮᱱᱟᱜ ᱢᱤᱫᱴᱮᱱ ᱚᱯᱥᱚᱨ ᱵᱚᱱ ᱧᱟᱢ ᱫᱟᱲᱮᱭᱟᱜ ᱠᱟᱱᱟ ᱡᱮ ᱩᱱᱤ ᱡᱚᱠᱷᱚᱱ ᱟᱢ ᱜᱮᱨᱮᱱᱴᱤ ᱵᱟᱭ ᱮᱢᱟᱣᱟᱢ ᱠᱟᱱᱟ, ᱚᱠᱟ ᱠᱟᱛᱷᱟ ᱢᱚᱪᱟᱛᱮ ᱨᱚᱲ ᱫᱟ ᱡᱮ ᱱᱚᱣᱟ ᱠᱚ ᱱᱚᱣᱟ ᱠᱚ ᱟᱞᱮ ᱞᱮ ᱠᱚᱨᱟᱣ ᱯᱮᱭᱟ, ᱚᱱᱟ ᱠᱚ ᱠᱟᱛᱷᱟ ᱡᱚᱠᱷᱚᱱ ᱥᱴᱮᱢᱯ ᱯᱮᱯᱟᱨ ᱨᱮ ᱜᱮᱨᱮᱱᱴᱤ ᱵᱟᱭ ᱮᱢᱟᱢ ᱠᱟᱱᱟ, ᱛᱟᱨ ᱢᱟᱱᱮ ᱟᱢ ᱮᱲᱮ ᱢᱮ ᱨᱮᱱᱟᱜ ᱰᱟᱦᱟᱨ ᱫᱚᱭ ᱫᱚᱦᱚ ᱦᱚᱴᱚ ᱠᱟᱜ ᱠᱟᱱ ᱜᱮᱭᱟ᱾ ᱡᱩᱫᱤ ᱟᱢ ᱚᱱᱟᱜᱮ ᱮᱢ ᱠᱮᱢᱟ, ᱛᱟᱦᱚᱞᱮ ᱜᱮᱨᱮᱱᱴᱤ ᱮᱢᱚᱜ ᱛᱮᱫᱚ ᱚᱥᱩᱵᱤᱫᱷᱟ ᱫᱚ ᱚᱠᱟᱴᱟᱜ? ᱡᱩᱫᱤ ᱵᱷᱳᱴ ᱞᱟᱦᱟᱨᱮ ᱚᱠᱟ ᱠᱚ ᱢᱚᱡᱽ ᱢᱚᱡᱽ ᱵᱷᱟᱞᱤ ᱵᱷᱟᱞᱤ ᱠᱟᱛᱷᱟ ᱠᱚ ᱢᱮᱱ, ᱩᱢᱩᱠ ᱠᱚᱨᱮ ᱫᱮᱵᱚ, ᱫᱚᱢᱩᱠ ᱠᱚᱨᱮ ᱫᱮᱵᱚ, ᱛᱚᱢᱩᱠ ᱠᱚᱨᱮ ᱫᱮᱵᱚ, ᱚᱱᱟ ᱠᱚ ᱢᱮᱱ ᱵᱟᱲᱟᱭ, ᱛᱚ ᱚᱱᱟ ᱠᱚ ᱡᱩᱫᱤ ᱩᱱᱠᱩ ᱥᱴᱮᱢᱯ ᱯᱮᱯᱟᱨ ᱢᱟᱫᱽᱫᱷᱚᱢ ᱨᱮ ᱪᱮᱫᱟᱜ ᱵᱟᱠᱚ ᱮᱢᱚᱜ ᱠᱟᱱᱟ? ᱵᱟᱝ ᱮᱢᱚᱜ ᱨᱮᱱᱟᱜ ᱠᱟᱨᱚᱱ ᱜᱮ ᱦᱩᱭᱩᱜ ᱠᱟᱱᱟ ᱩᱱᱠᱩ ᱜᱷᱚᱯᱞᱟᱵᱟᱡᱤ ᱟᱨ ᱫᱩᱨᱱᱤᱛᱤ ᱨᱮᱱᱟᱜ ᱰᱟᱦᱟᱨ ᱯᱷᱟᱭᱞᱟᱣ ᱠᱚ ᱫᱚᱦᱚ ᱠᱟᱜ ᱠᱟᱱᱟ, ᱡᱟᱦᱟᱸ ᱫᱚ ᱟᱜᱟᱢᱤ ᱫᱤᱱ ᱨᱮ ᱡᱚᱱᱚᱜᱚᱱᱟᱜ ᱦᱚᱠ ᱟᱹᱭᱫᱟᱹᱨ ᱞᱩᱴᱯᱟᱴ ᱨᱮᱱᱟᱜ ᱥᱩᱡᱳᱜᱽ ᱠᱚ ᱧᱟᱢ ᱫᱟᱲᱮᱭᱟᱜᱼᱟ, ᱡᱟᱨ ᱡᱚᱱᱱᱚ ᱵᱟᱠᱚ ᱮᱢᱟ ᱠᱚ ᱠᱟᱱᱟ᱾ ᱛᱚ ᱟᱵᱚᱣᱟᱜ ᱢᱩᱫᱽᱫᱟ ᱛᱟᱦᱮᱱ ᱠᱟᱱᱟ ᱡᱮ ᱟᱞᱮ ᱞᱤᱠᱷᱤᱛᱚ ᱯᱨᱚᱛᱤᱥᱨᱩᱛᱤ ᱡᱚᱱᱚᱜᱚᱱ ᱴᱷᱮᱱ ᱞᱮ ᱮᱢᱟᱣᱟᱯᱮ ᱠᱟᱱᱟ, ᱟᱨ ᱱᱚᱣᱟ ᱨᱮᱱᱟᱜ ᱜᱚᱱᱚᱝ ᱱᱤᱭᱟᱹ ᱠᱟᱱᱟ ᱡᱮ ᱡᱩᱫᱤ ᱚᱱᱟ ᱞᱤᱠᱷᱤᱛᱚ ᱯᱨᱚᱛᱤᱥᱨᱩᱛᱤ ᱚᱱᱩᱡᱟᱭᱤ ᱡᱚᱱᱚᱜᱚᱱᱟᱜ ᱠᱟᱹᱢᱤ ᱵᱟᱝ ᱦᱩᱭᱩᱜᱼᱟ, ᱛᱟᱦᱚᱞᱮ ᱡᱚᱱᱚᱜᱚᱱ ᱩᱱᱤ ᱠᱳᱨᱴ ᱠᱚ ᱯᱮᱥ ᱫᱟᱲᱮᱭᱟᱭᱟ ᱮᱵᱚᱝ 7 ᱵᱚᱪᱷᱚᱨ ᱨᱮᱱᱟᱜ ᱡᱮᱞ ᱦᱮᱱᱟᱜᱼᱟ ᱤᱱᱰᱤᱭᱟᱱ ᱯᱮᱱᱟᱞ ᱠᱳᱰ ᱨᱮᱱᱟᱜ 420 ᱱᱚᱢᱵᱚᱨ ᱫᱷᱟᱨᱟ ᱚᱱᱩᱡᱟᱭᱤ᱾ ᱡᱚᱱᱚᱜᱚᱱ ᱡᱟᱦᱟᱸ ᱟᱥᱣᱟᱥᱚᱱᱮ ᱮᱢ ᱠᱟᱜ ᱠᱚ, ᱚᱱᱟ ᱟᱥᱣᱟᱥᱚᱱ ᱢᱚᱛᱟᱵᱮᱠ ᱡᱩᱫᱤ ᱵᱟᱝ ᱠᱟᱹᱢᱤᱜᱼᱟ, ᱛᱟᱦᱚᱞᱮ ᱡᱚᱱᱚᱜᱚᱱ ᱩᱱᱤ ᱵᱤᱨᱩᱫᱷ ᱨᱮᱠᱚ ᱠᱮᱥ ᱞᱮᱠᱷᱟᱱ 7 ᱵᱚᱪᱷᱚᱨ ᱨᱮᱱᱟᱜ ᱡᱮᱞ ᱦᱩᱭᱩᱜᱼᱟ᱾ ᱱᱚᱣᱟ ᱟᱵᱚ ᱯᱨᱚᱛᱛᱮᱠ ᱵᱚᱱ ᱚᱱᱩᱵᱷᱚᱵ ᱢᱟ ᱮᱵᱚᱝ ᱱᱚᱣᱟ ᱨᱮᱱᱟᱜ ᱫᱟᱲᱮ ᱟᱵᱚ ᱵᱚᱱ ᱵᱟᱲᱟᱭᱟ ᱥᱮ ᱵᱟᱵᱚᱱ ᱵᱟᱲᱟᱭᱟ, ᱚᱱᱟ ᱫᱚ ᱦᱩᱭᱩᱜ ᱠᱟᱱᱟ ᱱᱚᱝᱠᱟ᱾ ᱥᱴᱮᱢᱯ ᱯᱮᱯᱟᱨ ᱱᱚᱝᱠᱟᱱᱟᱜ ᱢᱤᱫᱴᱮᱱ ᱜᱩᱨᱩᱛᱛᱚᱯᱩᱨᱱᱚ ᱥᱚᱨᱠᱟᱨᱤ ᱫᱚᱞᱤᱞ ᱠᱟᱱᱟ, ᱥᱚᱨᱠᱟᱨᱤ ᱢᱤᱫᱴᱮᱱ ᱠᱟᱜᱚᱡᱽ ᱠᱟᱱᱟ, ᱡᱟᱦᱟᱸ ᱪᱮᱛᱟᱱ ᱨᱮ ᱚᱞ ᱟᱠᱟᱱ ᱮᱵᱚᱝ ᱡᱟᱦᱟᱸᱭ ᱠᱚᱠᱚ ᱥᱳᱭ ᱥᱟᱠᱠᱷᱚᱨ ᱟᱠᱟᱫ, ᱩᱱᱠᱩ ᱠᱤᱱᱛᱩ ᱚᱱᱟ ᱡᱤᱱᱤᱥ ᱵᱟᱝ ᱠᱚ ᱠᱟᱲᱜᱩ ᱫᱟᱲᱮᱭᱟᱜᱼᱟ᱾ ᱡᱩᱫᱤ ᱠᱚ ᱠᱟᱲᱜᱩᱭᱟ, 7 ᱵᱚᱪᱷᱚᱨ ᱨᱮᱱᱟᱜ ᱡᱮᱞ ᱦᱩᱭᱩᱜ ᱛᱟᱠᱚᱣᱟ᱾ ᱚᱱᱟ ᱠᱟᱨᱚᱱ ᱛᱮᱜᱮ ᱵᱤᱥᱥᱚᱥᱛᱚ ᱢᱟᱱᱮ ᱯᱟᱹᱛᱭᱟᱹᱣ ᱡᱳᱜᱽᱜᱚ ᱠᱤᱨᱤᱧ ᱟᱹᱠᱷᱨᱤᱧ ᱠᱷᱚᱱ ᱮᱛᱚᱦᱚᱵ ᱠᱟᱛᱮ ᱡᱟᱭᱜᱟ ᱡᱚᱢᱤ, ᱞᱟᱹᱴᱩ ᱞᱟᱹᱴᱩ ᱵᱟᱲᱤ ᱜᱟᱲᱤ ᱚᱱᱟ ᱥᱴᱮᱢᱯ ᱯᱮᱯᱟᱨ ᱪᱮᱛᱟᱱ ᱨᱮᱠᱚ ᱠᱚᱨᱟᱣᱟ᱾ ᱠᱟᱨᱚᱱ ᱚᱱᱟᱨᱮ ᱚᱞ ᱟᱠᱟᱱ ᱡᱤᱱᱤᱥ ᱫᱚ, ᱟᱨ ᱚᱠᱚᱭ ᱡᱮᱠᱚ ᱥᱚᱭ ᱥᱚᱠᱠᱷᱚᱨ ᱠᱟᱜ, ᱩᱱᱠᱩ ᱡᱩᱫᱤ ᱠᱚ ᱠᱟᱬᱜᱚᱭᱟ, ᱛᱟᱦᱚᱞᱮ 7 ᱵᱚᱪᱷᱚᱨ ᱫᱷᱚᱨᱮ ᱡᱮᱞ ᱨᱮ ᱪᱟᱞᱟᱜ ᱞᱟᱜᱟᱣ ᱠᱚᱣᱟ᱾ ᱤᱱᱟᱹᱜ ᱜᱩᱨᱩᱛᱛᱚᱯᱩᱨᱱᱚ ᱡᱤᱱᱤᱥ ᱠᱟᱱᱟ ᱱᱚᱣᱟ ᱥᱴᱮᱢᱯ ᱯᱮᱯᱟᱨ᱾ ᱚᱱᱟ ᱠᱟᱨᱚᱱ ᱛᱮᱜᱮ ᱚᱱᱟ ᱥᱴᱮᱢᱯ ᱯᱮᱯᱟᱨ ᱥᱮ ᱫᱚᱞᱤᱞ ᱨᱮᱜᱮ ᱡᱚᱢᱤ ᱡᱟᱭᱜᱟ ᱨᱮᱱᱟᱜ ᱠᱤᱨᱤᱧ ᱟᱹᱠᱷᱨᱤᱧ ᱨᱮᱱᱟᱜ ᱡᱤᱱᱤᱥ ᱠᱚ ᱚᱞᱟ, ᱠᱟᱨᱚᱱ ᱚᱱᱟ ᱟᱹᱰᱤ ᱵᱤᱥᱥᱚᱥᱛᱚ ᱡᱳᱜᱽᱜᱚ ᱠᱟᱜᱚᱡᱽ ᱠᱟᱱᱟ᱾ ᱛᱚ ᱱᱚᱜᱼᱚ ᱱᱚᱣᱟ ᱥᱴᱮᱢᱯ ᱯᱮᱯᱟᱨ ᱢᱟᱫᱽᱫᱷᱚᱢ ᱛᱮ ᱟᱵᱚ ᱡᱚᱱᱚᱜᱚᱱ ᱟᱵᱚ ᱟᱯᱨᱟᱱ 5 ᱵᱚᱪᱷᱚᱨ ᱥᱮᱵᱟ ᱠᱚᱨᱮᱱᱟᱜ ᱡᱚᱠᱷᱚᱱ ᱚᱝᱜᱤᱠᱟᱨ ᱟᱨ ᱯᱨᱚᱛᱤᱜᱽᱜᱟ ᱵᱚᱱ ᱦᱟᱛᱟᱣ ᱮᱫᱟ, ᱛᱟᱦᱚᱞᱮ ᱟᱵᱚᱨᱮᱱ ᱡᱟᱦᱟᱸᱭ ᱜᱮ ᱠᱮᱱᱰᱤᱰᱮᱴ ᱠᱟᱱᱟᱭ, ᱩᱱᱤ ᱦᱚᱸ ᱢᱤᱫᱴᱮᱱ ᱡᱚᱱᱚᱜᱚᱱᱟᱜ ᱠᱟᱛᱷᱟ 5 ᱵᱚᱪᱷᱚᱨ ᱫᱷᱚᱨᱮ ᱫᱷᱮᱭᱟᱱ ᱨᱮ ᱫᱚᱦᱚ ᱠᱟᱛᱮ ᱩᱱᱠᱩᱣᱟᱜ ᱦᱤᱛ ᱟᱨ ᱠᱚᱞᱭᱟᱱ ᱞᱟᱹᱜᱤᱫ ᱠᱟᱹᱢᱤ ᱨᱮᱱᱟᱜ ᱮ ᱠᱩᱨᱩᱢᱩᱴᱩᱭᱟ᱾ ᱫᱚᱥᱟᱨ ᱱᱚᱣᱟ ᱠᱟᱛᱷᱟ ᱞᱟᱹᱭ ᱠᱟᱛᱮ ᱤᱧᱤᱧ ᱢᱩᱪᱟᱹᱫᱟ᱾ ᱫᱚᱥᱟᱨ ᱤᱢᱯᱚᱨᱴᱮᱱᱴ ᱠᱟᱛᱷᱟ ᱫᱚ ᱱᱚᱣᱟ ᱠᱟᱱᱟ, ᱵᱚᱦᱩᱡᱚᱱ ᱢᱩᱠᱛᱤ ᱯᱟᱨᱴᱤ ᱡᱟᱦᱟᱸ ᱨᱩᱯᱨᱮᱠᱷᱟᱭ ᱛᱮᱭᱟᱨ ᱠᱟᱫᱟ, ᱚᱱᱟ ᱨᱩᱯᱨᱮᱠᱷᱟ ᱫᱚ ᱱᱚᱣᱟ, ᱟᱵᱚ ᱱᱚᱣᱟ ᱜᱨᱟᱢ ᱥᱚᱝᱥᱚᱫ ᱢᱟᱫᱽᱫᱷᱚᱢ ᱛᱮ ᱟᱜᱟᱢᱤ ᱫᱤᱱ ᱨᱮ ᱯᱚᱧᱪᱟᱭᱮᱛ ᱮᱞᱟᱠᱟ, ᱡᱮ ᱥᱚᱢᱚᱥᱛᱚ ᱮᱞᱟᱠᱟ ᱨᱮ ᱟᱵᱚᱨᱮᱱ ᱠᱮᱱᱰᱤᱰᱮᱴ, ᱩᱭᱱᱟᱨ ᱠᱮᱱᱰᱤᱰᱮᱴ ᱠᱚ ᱛᱟᱦᱮᱱᱟ, ᱚᱱᱟ ᱠᱚ ᱢᱚᱰᱮᱞ ᱯᱚᱧᱪᱟᱭᱮᱛ ᱨᱮᱱᱟᱜ ᱨᱩᱯᱨᱮᱠᱷᱟ ᱱᱤᱨᱢᱟᱱ ᱞᱟᱹᱜᱤᱫ ᱮ ᱱᱚᱣᱟ ᱜᱚᱴᱟᱭ ᱥᱟᱞᱟᱭ ᱦᱟᱛᱟᱣ ᱠᱟᱫᱟ᱾ ᱢᱚᱰᱮᱞ ᱯᱚᱧᱪᱟᱭᱮᱛ ᱟᱭᱢᱟ ᱦᱚᱲ ᱵᱟᱵᱚᱱ ᱟᱸᱡᱚᱢ ᱠᱟᱫᱟ᱾ ᱚᱱᱟ ᱢᱚᱰᱮᱞ ᱯᱚᱧᱪᱟᱭᱮᱛ ᱨᱮᱱᱟᱜ ᱫᱚ ᱠᱮᱨᱟᱞᱟ ᱨᱮ ᱢᱮᱱᱟᱜᱼᱟ᱾ ᱵᱷᱟᱨᱚᱛᱵᱚᱨᱥᱚ ᱵᱷᱤᱛᱨᱤ ᱨᱮ ᱠᱮᱨᱟᱞᱟ ᱢᱤᱫᱴᱮᱱ ᱨᱟᱡᱽᱡᱚ ᱠᱟᱱᱟ, ᱡᱟᱦᱟᱸ ᱨᱮᱫᱚ ᱢᱚᱰᱮᱞ ᱯᱚᱧᱪᱟᱭᱮᱛ ᱵᱮᱵᱚᱥᱛᱷᱟ ᱢᱮᱱᱟᱜᱼᱟ᱾ ᱢᱚᱰᱮᱞ ᱯᱚᱧᱪᱟᱭᱮᱛ ᱫᱚ ᱱᱚᱝᱠᱟᱱᱟᱜ ᱢᱤᱫᱴᱮᱱ ᱩᱱᱱᱚᱛᱚᱥᱤᱞ ᱯᱚᱧᱪᱟᱭᱮᱛ ᱮᱞᱟᱠᱟ ᱠᱟᱱᱟ, ᱡᱟᱦᱟᱸ ᱫᱚ ᱢᱤᱭᱩᱱᱤᱥᱤᱯᱟᱞᱤᱴᱤ ᱨᱮᱱᱟᱜ ᱢᱤᱫ ᱣᱟᱨᱰ ᱵᱟᱝ ᱛᱟᱦᱮᱱᱟ, ᱢᱤᱭᱩᱱᱤᱥᱤᱯᱟᱞᱤᱴᱤ ᱠᱷᱚᱱ ᱡᱟᱫᱟ ᱩᱱᱱᱚᱛᱚ, ᱚᱱᱠᱟᱱᱟᱜ ᱠᱚ ᱢᱮᱛᱟᱜᱼᱟ ᱢᱚᱰᱮᱞ ᱯᱚᱧᱪᱟᱭᱮᱛ᱾ ᱛᱚ ᱟᱵᱚ ᱡᱩᱫᱤ ᱱᱚᱣᱟ ᱜᱨᱟᱢ ᱥᱚᱝᱥᱚᱫ ᱢᱟᱫᱽᱫᱷᱚᱢ ᱛᱮ ᱡᱚᱱᱚᱜᱚᱱ ᱜᱮ ᱟᱠᱚᱣᱟᱜ ᱵᱷᱩᱛ ᱵᱷᱚᱵᱤᱥᱥᱚᱛ ᱱᱤᱨᱱᱚᱭ ᱨᱮᱱᱟᱜ ᱫᱟᱣ ᱟᱨ ᱫᱟᱲᱮ ᱵᱚᱱ ᱮᱢ ᱫᱟᱲᱮᱭᱟᱠᱚᱣᱟ, ᱛᱟᱦᱚᱞᱮ ᱚᱱᱟ ᱠᱚ ᱮᱞᱟᱠᱟ ᱟᱜᱟᱢᱤ 5 ᱵᱚᱪᱷᱚᱨ ᱯᱚᱨ ᱢᱚᱰᱮᱞ ᱯᱚᱧᱪᱟᱭᱮᱛ ᱨᱮᱱᱟᱜ ᱟᱠᱷᱟ ᱧᱟᱢ ᱞᱟᱹᱜᱤᱫ ᱛᱮ ᱵᱟᱫᱽᱫᱷᱚ ᱛᱟᱦᱮᱱᱟ᱾ ᱡᱚᱱᱚᱜᱚᱱ ᱟᱠᱚᱣᱟᱜ ᱵᱷᱩᱛ ᱵᱷᱚᱵᱤᱥᱥᱚᱛ ᱱᱤᱨᱱᱚᱭ ᱨᱮᱱᱟᱜ ᱯᱟᱣᱟᱨ ᱡᱩᱫᱤ ᱟᱠᱚ ᱴᱷᱮᱱ ᱛᱟᱦᱮᱱᱟ, ᱡᱚᱱᱚᱜᱚᱱ ᱱᱤᱥᱪᱚᱭ ᱵᱟᱠᱚ ᱢᱮᱱᱟ ᱡᱮ ᱚᱱᱟ ᱫᱚ ᱵᱟᱞᱮ ᱠᱚᱨᱟᱣᱟ, ᱱᱚᱣᱟ ᱫᱚ᱾ ᱫᱚᱥᱟᱨ ᱢᱤᱫᱴᱮᱡ ᱵᱮᱱᱤᱯᱷᱤᱴ ᱱᱤᱭᱟᱹ ᱠᱟᱱᱟ, ᱯᱚᱧᱪᱟᱭᱮᱛ ᱥᱮ ᱡᱚᱱᱚᱯᱨᱚᱛᱤᱱᱤᱫᱷᱤ ᱪᱮᱛᱟᱱ ᱨᱮ ᱡᱟᱦᱟᱱᱟᱜ ᱟᱨᱳᱯ ᱛᱟᱦᱮᱱᱚᱜ ᱠᱟᱱ ᱛᱟᱦᱮᱱᱟ ᱩᱱᱟᱹᱜ ᱫᱤᱱ, ᱚᱱᱟ ᱟᱡ ᱛᱮᱜᱮ ᱢᱮᱴᱟᱣ ᱪᱟᱞᱟᱜᱼᱟ᱾ ᱟᱨᱳᱯ ᱨᱮᱱᱟᱜ ᱠᱳᱱᱳ ᱠᱟᱨᱵᱟᱨ ᱜᱮ ᱵᱟᱝ ᱛᱟᱦᱮᱱᱟ᱾ ᱩᱱᱤ ᱠᱷᱟᱹᱞᱤ ᱢᱟᱫᱽᱫᱷᱚᱢ ᱞᱮᱠᱟᱭ ᱛᱟᱦᱮᱱᱟ ᱡᱮ ᱡᱚᱱᱚᱜᱚᱱᱟᱜ ᱚᱠᱟ ᱠᱚ ᱰᱤᱢᱟᱱᱰ, ᱚᱠᱟ ᱠᱚ ᱪᱟᱹᱭᱟ, ᱚᱱᱟ ᱡᱟᱭᱜᱟ ᱨᱮ ᱥᱮᱴᱮᱨ ᱮᱵᱚᱝ ᱚᱱᱟ ᱡᱳᱡᱚᱱᱟ ᱵᱮᱱᱟᱣ᱾ ᱟᱨ ᱚᱱᱟ ᱨᱮᱱᱟᱜ ᱡᱳᱡᱚᱱᱟ ᱢᱟ ᱛᱟᱢᱟᱢ ᱯᱚᱧᱪᱟᱭᱮᱛ ᱥᱚᱢᱤᱛ, ᱱᱩᱠᱩ ᱯᱨᱚᱫᱷᱟᱱ ᱛᱷᱮᱠᱮ, ᱩᱯᱚᱯᱨᱚᱫᱷᱟᱱ ᱛᱷᱮᱠᱮ, ᱮᱠᱡᱤᱠᱤᱭᱩᱴᱤᱵᱷ ᱛᱷᱮᱠᱮ ᱡᱟᱦᱟᱸ ᱥᱚᱝᱥᱚᱫ ᱢᱤᱴᱤᱝ ᱢᱟᱫᱽᱫᱷᱚᱢ ᱨᱮ ᱱᱚᱰᱮ ᱜᱮᱠᱚ ᱯᱟᱥᱮᱫ ᱠᱟᱱ᱾ ᱟᱨ ᱚᱱᱟ ᱯᱨᱚᱥᱛᱟᱵ ᱢᱟ ᱡᱚᱱᱚᱜᱚᱱ ᱜᱮᱠᱚ ᱠᱚᱨᱟᱣᱮᱫ ᱠᱟᱱ, ᱮᱢᱮᱫ ᱠᱟᱱ᱾ ᱛᱟᱦᱞᱮ ᱥᱩᱛᱚᱨᱟᱝ ᱡᱚᱱᱚᱜᱚᱱ ᱦᱚᱸ ᱠᱮᱱᱰᱤᱰᱮᱴ ᱪᱮᱛᱟᱱ ᱨᱮ ᱡᱟᱦᱟᱸ ᱟᱨᱳᱯ ᱥᱮ ᱟᱯᱟᱨᱳᱯ ᱛᱟᱦᱮᱸ ᱠᱟᱱ, ᱚᱱᱟ ᱵᱟᱝ ᱦᱩᱭᱩᱜᱼᱟ᱾ ᱛᱚ ᱱᱤᱱ ᱢᱟᱨᱟᱝ ᱢᱤᱫᱴᱮᱱ ᱱᱚᱣᱟ ᱜᱩᱨᱩᱛᱛᱚᱯᱩᱨᱱᱚ ᱡᱤᱱᱤᱥ ᱠᱟᱱᱟ᱾ ᱮᱵᱚᱝ ᱟᱵᱚᱨᱮᱱ ᱡᱟᱦᱟᱸᱭ ᱠᱮᱱᱰᱤᱰᱮᱴ ᱠᱟᱱᱟᱭ, ᱱᱩᱭ ᱠᱮᱱᱰᱤᱰᱮᱴ ᱦᱚᱸ ᱡᱚᱱᱚᱜᱚᱱ ᱨᱮᱱᱟᱜ ᱥᱮᱵᱟ ᱨᱮ ᱟᱛᱛᱚᱱᱤᱭᱳᱜᱟᱭ 5 ᱵᱚᱪᱷᱚᱨ, ᱱᱚᱝᱠᱟᱱᱟᱜ ᱚᱝᱜᱤᱠᱟᱨ ᱡᱮᱦᱮᱛᱩ ᱮᱢ ᱪᱩᱠᱟᱹᱣ ᱠᱟᱫᱟ, ᱡᱟᱨ ᱡᱚᱱᱱᱚ ᱚᱱᱟ ᱮᱞᱟᱠᱟ ᱨᱮᱱᱟᱜ ᱦᱚᱲᱟᱜ ᱦᱤᱛ ᱨᱮᱱᱟᱜ ᱠᱟᱛᱷᱟ 5 ᱵᱚᱪᱷᱚᱨ ᱫᱷᱚᱨᱮ ᱩᱱᱤᱭᱟᱜ ᱫᱷᱮᱭᱟᱱ ᱨᱮ ᱛᱟᱦᱮᱱᱟ᱾ ᱛᱚ ᱤᱧᱟᱹᱜ ᱜᱟᱞᱢᱟᱨᱟᱣ ᱟᱨ ᱵᱟᱹᱧ ᱛᱩᱢ ᱤᱫᱤᱭᱟ᱾ ᱟᱵᱚᱣᱟᱜ ᱮᱡᱮᱱᱰᱟ ᱵᱷᱟᱞᱤ ᱜᱮᱭᱟ, ᱟᱵᱚᱣᱟᱜ ᱡᱟᱦᱟᱸ ᱱᱤᱨᱱᱚᱭ, ᱚᱱᱟ ᱱᱤᱨᱱᱚᱭ ᱵᱩᱜᱤ ᱜᱮᱭᱟ᱾ ᱟᱜᱟᱢᱤ ᱫᱤᱱ ᱨᱮ ᱟᱵᱚ ᱱᱚᱣᱟ ᱡᱚᱱ ᱡᱚᱱ ᱴᱷᱮᱱ ᱯᱳᱸᱣᱪᱷᱟ ᱨᱮᱱᱟᱜ ᱡᱟᱹᱨᱩᱲ ᱢᱮᱱᱟᱜᱼᱟ᱾